शिकारीपाड़ा विधानसभा क्षेत्र, नाला विधानसभा क्षेत्र, जामताड़ा विधानसभा क्षेत्र, दुमका विधानसभा क्षेत्र, जामा विधानसभा क्षेत्र ᱟᱨ ᱥᱟᱨᱟᱲ ᱵᱤᱫᱷᱟᱱᱥᱚᱵᱷᱟ ᱪᱷᱮᱛᱨᱚ᱾ ᱱᱚᱣᱟ ᱠᱚ ᱵᱤᱫᱷᱟᱱᱥᱚᱵᱷᱟ ᱪᱷᱮᱛᱨᱚ ᱥᱮ ᱮᱢᱮᱞᱮ ᱮᱨᱤᱭᱟ ᱫᱚ ᱫᱩᱢᱠᱟ ᱞᱳᱠᱥᱚᱵᱷᱟ ᱥᱤᱴ ᱛᱟᱞᱟᱨᱮ ᱦᱤᱡᱩᱜ ᱠᱟᱱᱟ᱾ ᱟᱞᱮ ᱫᱚ ᱫᱮᱣᱜᱷᱚᱨ ᱡᱤᱞᱟ ᱠᱟᱱᱟᱞᱮ, ᱟᱞᱮ ᱴᱷᱮᱱ ᱫᱚ ᱛᱤᱥ ᱠᱟᱱᱟ ᱞᱳᱠᱥᱚᱵᱷᱟ ᱪᱩᱱᱟᱣ? ᱟᱞᱮ ᱫᱚ ᱵᱳᱠᱟᱨᱳ ᱡᱤᱞᱟ ᱠᱟᱱᱟᱞᱮ, ᱟᱞᱮ ᱴᱷᱮᱱ ᱫᱚ ᱛᱤᱥ ᱠᱟᱱᱟ ᱞᱳᱠᱥᱚᱵᱷᱟ ᱪᱩᱱᱟᱣ ᱥᱮ ᱮᱢᱯᱤ ᱤᱞᱮᱠᱥᱚᱱ? ᱟᱞᱮ ᱫᱚ ᱡᱟᱢᱛᱟᱲᱟ ᱡᱤᱞᱟ ᱠᱟᱱᱟᱞᱮ, ᱟᱞᱮ ᱫᱚ ᱛᱤᱥ ᱠᱟᱱ ᱛᱟᱞᱮᱭᱟ ᱞᱳᱠᱥᱚᱵᱷᱟ ᱪᱩᱱᱟᱣ ᱥᱮ ᱮᱢᱯᱤ ᱤᱞᱮᱠᱥᱚᱱ? ᱱᱚᱝᱠᱟᱱᱟᱜ ᱟᱹᱰᱤᱜᱟᱱ ᱠᱚᱢᱮᱱᱴ ᱟᱵᱚᱣᱟᱜ ᱪᱮᱱᱮᱞ ᱨᱮ ᱦᱤᱡᱩᱜ ᱠᱟᱱᱟ᱾ ᱛᱚ ᱛᱷᱚᱲᱟ ᱫᱤᱱ ᱞᱟᱦᱟᱨᱮ ᱟᱵᱚ ᱢᱤᱫᱴᱮᱱ ᱵᱷᱤᱰᱤᱭᱳ ᱵᱚᱱ ᱵᱮᱱᱟᱣ ᱞᱮᱫᱟ, ᱥᱮ ᱤᱧ ᱢᱤᱫᱴᱮᱱ ᱵᱷᱤᱰᱤᱭᱳᱧ ᱵᱮᱱᱟᱣ ᱞᱮᱫ ᱛᱟᱵᱚᱱᱟ, ᱡᱟᱦᱟᱸ ᱨᱮᱫᱚ ᱱᱚᱝᱠᱟ ᱛᱷᱟᱢᱵᱱᱮᱞ ᱨᱮᱧ ᱚᱞ ᱞᱮᱫ ᱛᱟᱵᱚᱱᱟ ᱡᱮ ᱛᱤᱥ ᱚᱠᱟ ᱡᱤᱞᱟ ᱨᱮ ᱞᱳᱠᱥᱚᱵᱷᱟ ᱪᱩᱱᱟᱣ ᱱᱚᱣᱟ ᱡᱷᱟᱲᱠᱷᱚᱸᱰ ᱯᱚᱱᱚᱛ ᱨᱮ᱾ ᱢᱮᱱᱠᱷᱟᱱ ᱚᱱᱟ ᱵᱷᱤᱰᱤᱭᱳ ᱨᱮᱫᱚ ᱦᱟᱸᱜ ᱡᱤᱞᱟ ᱣᱟᱭᱤᱡ ᱫᱚ ᱵᱟᱹᱧ ᱞᱟᱹᱭ ᱫᱟᱲᱮᱭᱟᱜ ᱛᱟᱵᱚᱱᱟ, ᱩᱱᱟᱹᱜ ᱫᱚ ᱡᱤᱞᱟ ᱫᱚ ᱵᱟᱹᱧ ᱞᱟᱹᱭ ᱫᱟᱲᱮᱭᱟᱜ ᱛᱟᱵᱚᱱᱟ᱾ ᱦᱮᱸ, ᱱᱚᱣᱟᱧ ᱞᱟᱹᱭ ᱠᱮᱫ ᱛᱟᱵᱚᱱᱟ ᱡᱮ ᱡᱷᱟᱲᱠᱷᱚᱸᱰ ᱨᱮ ᱡᱟᱦᱟᱸ 14 ᱜᱚᱴᱟᱝ ᱞᱳᱠᱥᱚᱵᱷᱟ ᱥᱤᱴ ᱡᱟᱦᱟᱸ ᱢᱮᱱᱟᱜᱼᱟ, 14 ᱜᱚᱴᱟᱝ, ᱚᱱᱟ ᱥᱤᱴ ᱨᱮ ᱛᱤᱥ ᱠᱟᱱᱟ ᱞᱳᱠᱥᱚᱵᱷᱟ ᱪᱩᱱᱟᱣ, ᱚᱠᱟ ᱚᱠᱟ ᱦᱤᱞᱳᱜ ᱠᱟᱱᱟ, ᱚᱠᱟ ᱚᱠᱟ ᱞᱳᱠᱥᱚᱵᱷᱟ ᱥᱤᱴ ᱨᱮᱱᱟᱜ ᱫᱚ ᱛᱤᱥ ᱠᱟᱱᱟ ᱞᱳᱠᱥᱚᱵᱷᱟ ᱪᱩᱱᱟᱣ᱾ ᱢᱮᱱᱠᱷᱟᱱ ᱟᱹᱰᱤᱜᱟᱱ ᱦᱚᱲ ᱱᱚᱣᱟ ᱵᱟᱠᱚ ᱵᱩᱡᱷᱟᱹᱣ ᱫᱟᱲᱮᱭᱟᱜ ᱠᱟᱱᱟ᱾ ᱛᱚᱵᱮ ᱫᱮᱞᱟ ᱱᱚᱣᱟ ᱵᱷᱤᱰᱤᱭᱳ ᱵᱚᱱ ᱮᱛᱚᱦᱚᱵ ᱞᱟᱹᱜᱤᱫ᱾ ᱢᱮᱱᱠᱷᱟᱱ ᱟᱯᱮ ᱴᱷᱮᱱ ᱟᱹᱰᱤᱜᱟᱱ ᱤᱠᱟᱹᱧ ᱠᱷᱚᱡᱚᱜᱼᱟ ᱟᱹᱰᱤ ᱡᱟᱹᱥᱛᱤ, ᱪᱮᱫᱟᱜ ᱥᱮ ᱛᱷᱚᱲᱟ ᱫᱤᱱ ᱤᱧ ᱵᱷᱤᱰᱤᱭᱳ ᱵᱟᱹᱧ ᱵᱮᱱᱟᱣ ᱫᱟᱲᱮᱭᱟᱜ ᱛᱟᱵᱚᱱᱟ, ᱢᱤᱫ ᱦᱟᱯᱛᱟ ᱜᱟᱱ ᱵᱷᱤᱰᱤᱭᱳ ᱵᱟᱝ ᱦᱮᱡ ᱞᱮᱱᱟ, ᱪᱮᱫᱟᱜ ᱥᱮ ᱚᱲᱟᱜ ᱥᱮᱫ ᱨᱮ ᱟᱹᱰᱤᱜᱟᱱ ᱚᱱᱠᱟᱱᱟᱜ ᱤᱢᱯᱚᱨᱴᱮᱱᱴ ᱠᱟᱹᱢᱤ ᱛᱟᱦᱮᱸ ᱠᱟᱱᱟ, ᱡᱟᱦᱟᱸᱛᱮ ᱤᱧ ᱵᱷᱤᱰᱤᱭᱳ ᱵᱟᱹᱧ ᱵᱮᱱᱟᱣ ᱫᱟᱲᱮᱭᱟᱜ ᱠᱟᱱ ᱛᱟᱦᱮᱱᱟ᱾ ᱛᱚᱵᱮ ᱫᱮᱞᱟ ᱱᱚᱣᱟ ᱵᱷᱤᱰᱤᱭᱳ ᱵᱚᱱ ᱮᱛᱚᱦᱚᱵ ᱞᱟᱹᱜᱤᱫ᱾ ᱛᱚᱵᱮ ᱪᱮᱫᱟᱜ ᱵᱟᱠᱚ ᱵᱩᱡᱷᱟᱹᱣ ᱫᱟᱲᱮᱭᱟᱜ ᱠᱟᱱᱟ? ᱪᱮᱫᱟᱜ ᱥᱮ ᱵᱟᱲᱟᱭ ᱜᱮᱭᱟᱵᱚᱱ ᱱᱚᱣᱟ ᱡᱷᱟᱲᱠᱷᱚᱸᱰ ᱯᱚᱱᱚᱛ ᱨᱮᱫᱚ ᱟᱹᱰᱤᱜᱟᱱ ᱦᱚᱲ ᱵᱟᱵᱚᱱ ᱵᱟᱲᱟᱭ ᱠᱷᱟᱱ ᱤᱧ ᱞᱟᱹᱭ ᱵᱚᱱ ᱠᱟᱱᱟ ᱡᱮ 24 ᱜᱚᱴᱟᱝ ᱡᱤᱞᱟ ᱢᱮᱱᱟᱜᱼᱟ, 24 ᱜᱚᱴᱟᱝ ᱡᱤᱞᱟ ᱢᱮᱱᱟᱜᱼᱟ, ᱢᱮᱱᱠᱷᱟᱱ ᱱᱚᱣᱟ ᱫᱚ ᱦᱟᱸᱜ 14ᱴᱤ ᱞᱳᱠᱥᱚᱵᱷᱟ ᱪᱷᱮᱛᱨᱚ ᱥᱮ ᱮᱢᱯᱤ ᱮᱨᱤᱭᱟ ᱨᱮᱜᱮ ᱠᱚ ᱦᱟᱹᱴᱤᱧ ᱟᱠᱟᱫᱟ᱾ ᱟᱨ ᱚᱱᱟ ᱤᱭᱟᱹᱛᱮ ᱱᱚᱝᱠᱟ ᱦᱚᱸ ᱦᱩᱭ ᱠᱟᱱᱟ ᱡᱮ ᱡᱟᱦᱟᱸ ᱴᱷᱮᱡ ᱫᱚ ᱵᱟᱨᱭᱟ ᱡᱤᱞᱟ ᱢᱤᱞᱟᱹᱣ ᱠᱟᱛᱮ ᱢᱤᱫᱴᱮᱱ ᱦᱟᱸᱜ ᱞᱳᱠᱥᱚᱵᱷᱟ ᱥᱤᱴ ᱵᱮᱱᱟᱣ ᱟᱠᱟᱱᱟ, ᱟᱨ ᱡᱟᱦᱟᱸ ᱴᱷᱮᱡ ᱫᱚ ᱯᱮᱭᱟ ᱡᱤᱞᱟ ᱢᱤᱞᱟᱹᱣ ᱠᱟᱛᱮ ᱦᱚᱸ ᱵᱮᱱᱟᱣ ᱟᱠᱟᱱ ᱜᱮᱭᱟ᱾ ᱟᱨ ᱢᱤᱫᱴᱮᱱ ᱞᱳᱠᱥᱚᱵᱷᱟ ᱥᱤᱴ ᱛᱟᱞᱟᱨᱮ ᱟᱹᱰᱤᱜᱟᱱ ᱦᱟᱸᱜ ᱱᱚᱣᱟ ᱵᱤᱫᱷᱟᱱᱥᱚᱵᱷᱟ ᱪᱷᱮᱛᱨᱚ ᱦᱚᱸ ᱢᱮᱱᱟᱜᱼᱟ ᱥᱮ ᱮᱢᱮᱞᱮ ᱮᱨᱤᱭᱟ ᱦᱚᱸ ᱢᱮᱱᱟᱜᱼᱟ᱾ ᱪᱷᱚᱴᱤ ᱥᱟᱛᱴᱤ ᱚᱱᱠᱟ ᱦᱚᱸ ᱮᱢᱮᱞᱮ ᱮᱨᱤᱭᱟ ᱢᱮᱱᱟᱜᱼᱟ᱾ ᱟᱨ ᱢᱤᱫᱴᱮᱱ ᱞᱳᱠᱥᱚᱵᱷᱟ ᱥᱤᱴ ᱛᱟᱞᱟ ᱨᱮᱫᱚ ᱦᱟᱸᱜ, ᱢᱤᱫᱴᱮᱱ ᱞᱳᱠᱥᱚᱵᱷᱟ ᱥᱤᱴ ᱨᱮᱫᱚ ᱢᱤᱫᱴᱮᱱ ᱜᱮ ᱦᱟᱸᱜ ᱞᱳᱠᱥᱚᱵᱷᱟ ᱥᱚᱫᱚᱥᱥᱚ ᱛᱟᱦᱮᱱ ᱠᱟᱱᱟ, ᱮᱢᱯᱤ ᱛᱟᱦᱮᱱ ᱠᱟᱱᱟ ᱥᱮ ᱥᱟᱝᱥᱚᱫ ᱮ ᱵᱮᱱᱟᱜ ᱠᱟᱱᱟ, ᱢᱮᱱᱠᱷᱟᱱ ᱚᱱᱟ ᱛᱟᱞᱟ ᱨᱮᱫᱚ ᱦᱟᱸᱜ ᱢᱚᱬᱮ ᱜᱚᱴᱮᱱ ᱥᱮ ᱛᱩᱨᱩᱭ ᱜᱚᱴᱟᱝ ᱚᱸᱰᱮ ᱮᱢᱮᱞᱮ ᱠᱚ ᱵᱮᱱᱟᱜ ᱠᱟᱱᱟ ᱚᱱᱟ ᱮᱨᱤᱭᱟ ᱠᱷᱚᱱᱟᱜ᱾ ᱛᱚ ᱚᱱᱟᱜᱤᱧ ᱞᱟᱹᱭ ᱯᱮᱭᱟ ᱡᱮ ᱡᱟᱦᱟᱸ ᱢᱤᱫᱴᱮᱱ ᱞᱳᱠᱥᱚᱵᱷᱟ ᱥᱤᱴ ᱛᱟᱞᱟᱨᱮ ᱚᱠᱚᱭ ᱠᱚ ᱦᱟᱸᱜ ᱮᱢᱮᱞᱮ ᱠᱟᱱᱟ ᱠᱚ ᱱᱤᱛᱚᱜ, ᱟᱨ ᱪᱮᱫ ᱠᱚ ᱮᱢᱮᱞᱮ ᱥᱤᱴ ᱠᱟᱱᱟ, ᱚᱠᱟ ᱚᱠᱟ ᱵᱤᱫᱷᱟᱱᱥᱚᱵᱷᱟ ᱪᱷᱮᱛᱨᱚ ᱠᱟᱱᱟ, ᱵᱤᱫᱷᱟᱭᱚᱠ ᱫᱚ ᱚᱠᱚᱭ ᱠᱟᱱᱟ᱾ ᱛᱚ ᱱᱚᱣᱟ ᱠᱚ ᱡᱩᱫᱤᱧ ᱞᱟᱹᱭ ᱯᱮ ᱠᱷᱟᱡ ᱟᱯᱮ ᱯᱮ ᱵᱩᱡᱷᱟᱹᱣ ᱫᱟᱲᱮᱭᱟᱜᱼᱟ ᱡᱮ ᱟᱯᱮ ᱴᱷᱮᱱ ᱫᱚ ᱦᱟᱸᱜ ᱟᱢ ᱫᱚ ᱛᱤᱥ ᱦᱟᱸᱜ ᱤᱞᱮᱠᱥᱚᱱ ᱞᱟᱹᱜᱤᱫ ᱥᱮ ᱢᱟᱱᱮ ᱵᱷᱳᱴ ᱮᱢ ᱞᱟᱹᱜᱤᱫ ᱮᱢ ᱪᱟᱞᱟᱜᱼᱟ᱾ ᱛᱚᱵᱮ ᱫᱮᱞᱟ ᱵᱚᱱ ᱮᱛᱚᱦᱚᱵ ᱞᱮᱜᱮ᱾ ᱛᱚ ᱡᱚᱛᱚ ᱠᱷᱚᱱ ᱞᱟᱦᱟ ᱫᱚ ᱡᱟᱦᱟᱸ ᱤᱧ ᱞᱟᱹᱭᱟᱫ ᱯᱮ ᱛᱟᱦᱮᱸᱫ ᱡᱮ ᱡᱷᱟᱲᱠᱷᱚᱸᱰ ᱨᱮᱫᱚ ᱦᱟᱸᱜ 13 ᱢᱟᱹᱭ ᱠᱷᱚᱡ ᱱᱚᱰᱮ ᱫᱚ ᱞᱳᱠᱥᱚᱵᱷᱟ ᱪᱩᱱᱟᱣ ᱫᱚ ᱮᱛᱚᱦᱚᱵᱚᱜ ᱠᱟᱱᱟ᱾ ᱢᱮᱱᱠᱷᱟᱱ ᱤᱱᱰᱤᱭᱟ ᱨᱮᱫᱚ ᱮᱦᱚᱵ ᱟᱠᱟᱱᱟ, ᱞᱟᱦᱟ ᱠᱷᱚᱱ ᱜᱮ ᱮᱦᱚᱵ ᱟᱠᱟᱱᱟ ᱦᱟᱸᱜ᱾ ᱛᱚ 13 ᱢᱟᱹᱦᱤᱛ ᱦᱤᱞᱳᱜ ᱫᱚ ᱠᱷᱩᱸᱴᱤ ᱞᱳᱠᱥᱚᱵᱷᱟ ᱪᱷᱮᱛᱨᱚ, ᱥᱤᱝᱵᱷᱩᱢ ᱞᱳᱠᱥᱚᱵᱷᱟ ᱪᱷᱮᱛᱨᱚ, ᱯᱟᱞᱟᱢᱩ ᱞᱳᱠᱥᱚᱵᱷᱟ ᱪᱷᱮᱛᱨᱚ ᱟᱨ ᱞᱳᱦᱟᱨᱫᱟᱜᱟ ᱞᱳᱠᱥᱚᱵᱷᱟ ᱪᱷᱮᱛᱨᱚ ᱨᱮ ᱥᱮ ᱞᱳᱠᱥᱚᱵᱷᱟ ᱥᱤᱴ ᱨᱮ ᱦᱟᱸᱜ ᱚᱸᱰᱮ ᱵᱷᱳᱴ ᱦᱩᱭᱩᱜᱼᱟ 13 ᱢᱟᱹᱦᱤᱛ ᱦᱤᱞᱳᱜ᱾ ᱛᱚ ᱡᱚᱛᱚ ᱠᱷᱚᱱ ᱞᱟᱦᱟ ᱵᱚᱱ ᱧᱮᱞ ᱞᱮᱜᱮ ᱥᱤᱝᱵᱷᱩᱢ ᱞᱳᱠᱥᱚᱵᱷᱟ ᱪᱷᱮᱛᱨᱚ ᱥᱮ ᱞᱳᱠᱥᱚᱵᱷᱟ ᱥᱤᱴ ᱛᱟᱞᱟ ᱨᱮᱫᱚ ᱚᱠᱟ ᱠᱚ ᱵᱤᱫᱷᱟᱱᱥᱚᱵᱷᱟ ᱥᱤᱴ ᱢᱮᱱᱟᱜᱼᱟ᱾ ᱛᱚ ᱥᱤᱝᱵᱷᱩᱢ ᱞᱳᱠᱥᱚᱵᱷᱟ ᱥᱤᱴ ᱥᱮ ᱞᱳᱠᱥᱚᱵᱷᱟ ᱪᱷᱮᱛᱨᱚ ᱛᱟᱞᱟ ᱨᱮᱫᱚ ᱦᱟᱸᱜ ᱱᱚᱣᱟ ᱠᱚ ᱵᱤᱫᱷᱟᱱᱥᱚᱵᱷᱟ ᱪᱷᱮᱛᱨᱚ ᱥᱮ MLA area ᱠᱟᱱᱟ᱾ ᱥᱟᱨᱟᱭᱠᱮᱞᱟ ᱵᱤᱫᱷᱟᱱᱥᱚᱵᱷᱟ ᱪᱷᱮᱛᱨᱚ, ᱪᱟᱭᱵᱟᱥᱟ ᱵᱤᱫᱷᱟᱱᱥᱚᱵᱷᱟ ᱪᱷᱮᱛᱨᱚ, ᱢᱟᱡᱷᱜᱟᱸᱣ ᱵᱤᱫᱷᱟᱱᱥᱚᱵᱷᱟ ᱪᱷᱮᱛᱨᱚ, ᱡᱚᱜᱚᱱᱱᱟᱛᱷᱯᱩᱨ ᱵᱤᱫᱷᱟᱱᱥᱚᱵᱷᱟ ᱪᱷᱮᱛᱨᱚ ᱟᱨ ᱢᱚᱱᱳᱦᱚᱨᱯᱩᱨ ᱵᱤᱫᱷᱟᱱᱥᱚᱵᱷᱟ ᱪᱷᱮᱛᱨᱚ, ᱪᱚᱠᱨᱚᱫᱷᱚᱨᱯᱩᱨ ᱵᱤᱫᱷᱟᱱᱥᱚᱵᱷᱟ ᱪᱷᱮᱛᱨᱚ᱾ ᱥᱟᱨᱟᱭᱠᱮᱞᱟ ᱨᱮᱱ ᱵᱤᱫᱷᱟᱭᱚᱠ ᱚᱸᱰᱮᱱᱤᱡ ᱫᱚ ᱠᱟᱱᱟᱭ ᱦᱟᱸᱜ ᱪᱟᱢᱯᱟᱭ ᱥᱚᱨᱮᱱ, ᱟᱨ ᱪᱟᱭᱵᱟᱥᱟ ᱨᱮᱱ ᱫᱚ ᱦᱟᱸᱜ ᱫᱤᱯᱚᱠ ᱵᱤᱨᱩᱣᱟ, ᱢᱟᱡᱷᱜᱟᱸᱣ ᱨᱮᱱ ᱫᱚ ᱱᱤᱨᱟᱞ ᱯᱩᱨᱛᱤ, ᱟᱨ ᱡᱚᱜᱚᱱᱱᱟᱛᱷᱯᱩᱨ ᱵᱤᱫᱷᱟᱱᱥᱚᱵᱷᱟ ᱪᱷᱮᱛᱨᱚ ᱨᱮᱱ ᱫᱚ ᱥᱳᱱᱟᱨᱟᱢ ᱥᱤᱝᱠᱩ, ᱟᱨ ᱢᱚᱱᱳᱦᱚᱨᱯᱩᱨ ᱵᱤᱫᱷᱟᱱᱥᱚᱵᱷᱟ ᱪᱷᱮᱛᱨᱚ ᱨᱮᱱ ᱫᱚ ᱡᱚᱵᱟ ᱢᱟᱱᱡᱷᱤ, ᱟᱨ ᱪᱚᱠᱨᱚᱫᱷᱚᱨᱯᱩᱨ ᱵᱤᱫᱷᱟᱱᱥᱚᱵᱷᱟ ᱪᱷᱮᱛᱨᱚ ᱨᱮᱱ ᱫᱚ ᱥᱩᱠᱷᱨᱟᱢ ᱳᱨᱟᱸᱣ᱾ ᱟᱨ ᱱᱚᱣᱟ ᱪᱟᱭᱵᱟᱥᱟ, ᱢᱟᱡᱷᱜᱟᱸᱣ, ᱡᱚᱜᱚᱱᱱᱟᱛᱷᱯᱩᱨ, ᱢᱚᱱᱳᱦᱚᱨᱯᱩᱨ, ᱪᱚᱠᱨᱚᱫᱷᱚᱨᱯᱩᱨ, ᱱᱚᱣᱟ ᱫᱚ ᱯᱚᱥᱪᱤᱢᱤ ᱥᱤᱝᱵᱷᱩᱢ ᱡᱮᱞᱟ ᱨᱮ ᱢᱮᱱᱟᱜᱼᱟ᱾ ᱟᱨ ᱥᱟᱨᱟᱭᱠᱮᱞᱟ ᱡᱟᱦᱟᱸ ᱵᱤᱫᱷᱟᱱᱥᱚᱵᱷᱟ ᱪᱷᱮᱛᱨᱚ ᱠᱟᱱᱟ, ᱚᱱᱟ ᱫᱚ ᱥᱟᱨᱟᱭᱠᱮᱞᱟ ᱠᱷᱟᱨᱥᱟᱣᱟ ᱡᱮᱞᱟ ᱨᱮ ᱢᱮᱱᱟᱜᱼᱟ᱾ ᱛᱚ ᱱᱚᱣᱟ ᱯᱮ ᱵᱩᱡᱷᱟᱹᱣ ᱠᱮᱫ ᱛᱟᱵᱚᱱᱟ᱾ ᱟᱨ ᱱᱩᱠᱩ ᱠᱚ ᱛᱟᱞᱟᱨᱮ ᱡᱩᱫᱤ ᱟᱯᱮ ᱨᱮᱱ MLA ᱠᱟᱱᱟ ᱠᱚ ᱥᱮ ᱱᱚᱣᱟ ᱠᱚ ᱵᱤᱫᱷᱟᱱᱥᱚᱵᱷᱟ ᱪᱷᱮᱛᱨᱚ ᱠᱟᱱ ᱛᱟᱯᱮᱭᱟ, ᱛᱚ ᱵᱩᱡᱷᱟᱹᱣ ᱯᱮ ᱟᱯᱮ ᱴᱷᱮᱱ ᱫᱚ 13 ᱢᱮ ᱦᱤᱞᱳᱜ ᱵᱷᱳᱴ ᱢᱮᱱᱟᱜᱼᱟ᱾ ᱚᱱᱟ ᱛᱟᱭᱚᱢ 13 ᱢᱮ ᱦᱤᱞᱳᱜ ᱜᱮ ᱵᱷᱳᱴ ᱦᱩᱭᱩᱜᱼᱟ ᱠᱷᱩᱸᱴᱤ ᱞᱳᱠᱥᱚᱵᱷᱟ ᱪᱷᱮᱛᱨᱚ ᱨᱮ ᱥᱮ ᱠᱷᱩᱸᱴᱤ ᱞᱳᱠᱥᱚᱵᱷᱟ ᱥᱤᱴ ᱨᱮ᱾ ᱛᱚ ᱠᱷᱩᱸᱴᱤ ᱞᱳᱠᱥᱚᱵᱷᱟ ᱥᱤᱴ ᱛᱟᱞᱟ ᱨᱮᱫᱚ ᱦᱟᱸᱜ ᱚᱠᱟ ᱠᱚ ᱵᱤᱫᱷᱟᱱᱥᱚᱵᱷᱟ ᱥᱤᱴ ᱢᱮᱱᱟᱜᱼᱟ ᱥᱮ ᱵᱤᱫᱷᱟᱱᱥᱚᱵᱷᱟ ᱪᱷᱮᱛᱨᱚ ᱠᱟᱱᱟ, ᱚᱱᱟ ᱫᱮᱞᱟ ᱵᱚᱱ ᱵᱟᱰᱟᱭ᱾ ᱛᱚ ᱠᱷᱩᱸᱴᱤ ᱞᱳᱠᱥᱚᱵᱷᱟ ᱪᱷᱮᱛᱨᱚ ᱛᱟᱞᱟ ᱨᱮᱫᱚ ᱱᱚᱣᱟ ᱠᱚ ᱵᱤᱫᱷᱟᱱᱥᱚᱵᱷᱟ ᱪᱷᱮᱛᱨᱚ ᱢᱮᱱᱟᱜᱼᱟ᱾ ᱠᱷᱟᱨᱥᱟᱣᱟ ᱵᱤᱫᱷᱟᱱᱥᱚᱵᱷᱟ ᱪᱷᱮᱛᱨᱚ, ᱛᱟᱢᱟᱲ ᱵᱤᱫᱷᱟᱱᱥᱚᱵᱷᱟ ᱪᱷᱮᱛᱨᱚ, ᱛᱚᱨᱯᱟ ᱵᱤᱫᱷᱟᱱᱥᱚᱵᱷᱟ ᱪᱷᱮᱛᱨᱚ, ᱠᱷᱩᱸᱴᱤ ᱵᱤᱫᱷᱟᱱᱥᱚᱵᱷᱟ ᱪᱷᱮᱛᱨᱚ, ᱥᱤᱢᱰᱮᱜᱟ ᱵᱤᱫᱷᱟᱱᱥᱚᱵᱷᱟ ᱪᱷᱮᱛᱨᱚ ᱟᱨ ᱠᱚᱞᱮᱵᱤᱨᱟ ᱵᱤᱫᱷᱟᱱᱥᱚᱵᱷᱟ ᱪᱷᱮᱛᱨᱚ᱾ ᱛᱚ ᱠᱷᱟᱨᱥᱟᱣᱟ ᱵᱤᱫᱷᱟᱱᱥᱚᱵᱷᱟ ᱪᱷᱮᱛᱨᱚ ᱨᱮᱱ ᱫᱚ ᱫᱚᱥᱨᱟᱛ ᱜᱟᱜᱽᱨᱟᱭ ᱠᱟᱱᱟᱭ ᱵᱤᱫᱷᱟᱭᱚᱠ, ᱟᱨ ᱛᱟᱢᱟᱲ ᱵᱤᱫᱷᱟᱱᱥᱚᱵᱷᱟ ᱪᱷᱮᱛᱨᱚ ᱨᱮᱱ ᱫᱚ ᱵᱤᱠᱟᱥ ᱠᱩᱢᱟᱨ ᱢᱩᱱᱰᱟ, ᱛᱚᱨᱯᱟ ᱵᱤᱫᱷᱟᱱᱥᱚᱵᱷᱟ ᱪᱷᱮᱛᱨᱚ ᱨᱮᱱ ᱫᱚ ᱠᱚᱪᱮ ᱢᱩᱱᱰᱟ, ᱠᱷᱩᱸᱴᱤ ᱵᱤᱫᱷᱟᱱᱥᱚᱵᱷᱟ ᱪᱷᱮᱛᱨᱚ ᱨᱮᱱ ᱫᱚ ᱱᱤᱞᱠᱟᱱᱛ ᱥᱤᱝ ᱢᱩᱱᱰᱟ, ᱥᱤᱢᱰᱮᱜᱟ ᱵᱤᱫᱷᱟᱱᱥᱚᱵᱷᱟ ᱪᱷᱮᱛᱨᱚ ᱨᱮᱱ ᱫᱚ ᱵᱷᱩᱥᱚᱱ ᱵᱟᱨᱤ, ᱵᱟᱨᱟ ᱠᱚ ᱚᱞ ᱟᱠᱟᱫᱼᱟ ᱱᱚᱰᱮ, ᱟᱨ ᱠᱚᱞᱮᱵᱤᱨᱟ ᱵᱤᱫᱷᱟᱱᱥᱚᱵᱷᱟ ᱪᱷᱮᱛᱨᱚ ᱨᱮᱱ ᱫᱚ ᱱᱟᱢᱟᱱ ᱣᱤᱠᱥᱟᱞ ᱠᱚᱝᱜᱟᱨᱤ, ᱱᱚᱝᱠᱟ ᱩᱱᱤᱭᱟᱜ ᱧᱩᱛᱩᱢ ᱠᱚ ᱚᱞ ᱟᱠᱟᱫᱼᱟ ᱠᱚ᱾ ᱛᱚ ᱡᱟᱦᱟᱸ ᱠᱷᱟᱨᱥᱟᱣᱟ ᱵᱤᱫᱷᱟᱱᱥᱚᱵᱷᱟ ᱪᱷᱮᱛᱨᱚ ᱠᱟᱱᱟ, ᱚᱱᱟ ᱫᱚ ᱥᱟᱨᱟᱭᱠᱮᱞᱟ ᱠᱷᱟᱨᱥᱟᱣᱟ ᱡᱮᱞᱟ ᱨᱮ ᱚᱱᱟ ᱫᱚ ᱠᱟᱱᱟ᱾ ᱟᱨ ᱛᱟᱢᱟᱲ ᱵᱤᱫᱷᱟᱱᱥᱚᱵᱷᱟ ᱪᱷᱮᱛᱨᱚ ᱫᱚ ᱨᱟᱸᱪᱤ ᱡᱮᱞᱟ ᱨᱮ, ᱟᱨ ᱛᱚᱨᱯᱟ ᱟᱨ ᱠᱷᱩᱸᱴᱤ ᱵᱤᱫᱷᱟᱱᱥᱚᱵᱷᱟ ᱪᱷᱮᱛᱨᱚ ᱫᱚ ᱠᱷᱩᱸᱴᱤ ᱡᱮᱞᱟ ᱨᱮ ᱢᱮᱱᱟᱜᱼᱟ, ᱟᱨ ᱥᱤᱢᱰᱮᱜᱟ ᱟᱨ ᱠᱚᱞᱮᱵᱤᱨᱟ ᱡᱮᱞᱟ ᱫᱚ ᱦᱟᱸᱜ ᱥᱤᱢᱰᱮᱜᱟ ᱡᱮᱞᱟ ᱨᱮ ᱢᱮᱱᱟᱜᱼᱟ, ᱱᱚᱣᱟ ᱠᱤᱱ ᱵᱤᱫᱷᱟᱱᱥᱚᱵᱷᱟ ᱪᱷᱮᱛᱨᱚ ᱫᱚ᱾ ᱛᱚ ᱟᱯᱮ ᱵᱩᱡᱷᱟᱹᱣ ᱠᱮᱜᱼᱟ ᱡᱮ ᱠᱷᱩᱸᱴᱤ ᱞᱳᱠᱥᱚᱵᱷᱟ ᱪᱷᱮᱛᱨᱚ ᱛᱟᱞᱟᱨᱮ ᱪᱮᱫ ᱠᱚ ᱵᱤᱫᱷᱟᱱᱥᱚᱵᱷᱟ ᱥᱤᱴ ᱢᱮᱱᱟᱜᱼᱟ, ᱥᱮ ᱚᱸᱰᱮᱱ ᱠᱚ ᱮᱢᱮᱞᱮ ᱫᱚ ᱚᱠᱚᱭ ᱠᱟᱱᱟ ᱠᱚ᱾ ᱡᱩᱫᱤ ᱩᱱᱠᱩ ᱠᱚ ᱮᱢᱮᱞᱮ ᱟᱯᱮ ᱨᱮᱱ ᱠᱟᱱᱟ ᱠᱚ, ᱛᱚ ᱟᱯᱮ ᱴᱷᱮᱱ ᱦᱚᱸ ᱦᱟᱸᱜ 13 ᱢᱮ ᱦᱤᱞᱳᱜ ᱜᱮ ᱵᱷᱳᱴ ᱦᱤᱡᱩᱜᱼᱟ ᱥᱮ ᱦᱩᱭᱩᱜᱼᱟ᱾ ᱟᱨ ᱟᱯᱮ ᱫᱚ ᱠᱷᱩᱸᱴᱤ ᱞᱳᱠᱥᱚᱵᱷᱟ ᱪᱷᱮᱛᱨᱚ ᱛᱟᱞᱟᱨᱮ ᱦᱤᱡᱩᱜ ᱠᱟᱱᱟ ᱯᱮ ᱟᱯᱮ ᱫᱚ᱾ ᱚᱱᱟ ᱛᱟᱭᱚᱢ ᱯᱟᱞᱟᱢᱩ ᱞᱳᱠᱥᱚᱵᱷᱟ ᱪᱷᱮᱛᱨᱚ ᱛᱟᱞᱟᱨᱮ ᱚᱠᱟ ᱠᱚ ᱵᱤᱫᱷᱟᱱᱥᱚᱵᱷᱟ ᱪᱷᱮᱛᱨᱚ ᱯᱟᱲᱟᱜ ᱠᱟᱱᱟ, ᱚᱱᱟ ᱦᱚᱸ ᱫᱮᱞᱟ ᱵᱚᱱ ᱵᱟᱰᱟᱭ ᱞᱮᱜᱮ᱾ ᱛᱚ ᱯᱟᱞᱟᱢᱩ ᱞᱳᱠᱥᱚᱵᱷᱟ ᱪᱷᱮᱛᱨᱚ ᱛᱟᱞᱟ ᱨᱮᱫᱚ ᱱᱚᱣᱟ ᱠᱚ ᱵᱤᱫᱷᱟᱱᱥᱚᱵᱷᱟ ᱪᱷᱮᱛᱨᱚ ᱯᱟᱲᱟᱜᱼᱟ: ᱰᱟᱞᱴᱚᱱᱜᱚᱸᱡᱽ ᱵᱤᱫᱷᱟᱱᱥᱚᱵᱷᱟ ᱪᱷᱮᱛᱨᱚ, ᱵᱤᱥᱨᱟᱢᱯᱩᱨ ᱵᱤᱫᱷᱟᱱᱥᱚᱵᱷᱟ ᱪᱷᱮᱛᱨᱚ, ᱪᱷᱟᱛᱟᱨᱯᱩᱨ ᱵᱤᱫᱷᱟᱱᱥᱚᱵᱷᱟ ᱪᱷᱮᱛᱨᱚ, ᱦᱩᱥᱮᱱᱟᱵᱟᱫᱽ ᱵᱤᱫᱷᱟᱱᱥᱚᱵᱷᱟ ᱪᱷᱮᱛᱨᱚ, ᱜᱟᱲᱣᱟ ᱵᱤᱫᱷᱟᱱᱥᱚᱵᱷᱟ ᱪᱷᱮᱛᱨᱚ ᱟᱨ ᱵᱷᱚᱣᱱᱟᱛᱷᱯᱩᱨ ᱵᱤᱫᱷᱟᱱᱥᱚᱵᱷᱟ ᱪᱷᱮᱛᱨᱚ᱾ ᱛᱚ ᱰᱟᱞᱴᱚᱱᱜᱚᱸᱡᱽ ᱵᱤᱫᱷᱟᱱᱥᱚᱵᱷᱟ ᱪᱷᱮᱛᱨᱚ ᱨᱮᱱ ᱵᱤᱫᱷᱟᱭᱚᱠ ᱥᱮ ᱮᱢᱮᱞᱮ ᱫᱚ ᱠᱟᱱᱟᱭ ᱟᱞᱳᱠ ᱪᱚᱨᱥᱤᱭᱟ, ᱵᱤᱥᱨᱟᱢᱯᱩᱨ ᱨᱮᱱ ᱫᱚ ᱠᱟᱱᱟᱭ ᱨᱟᱢᱪᱚᱸᱫᱽᱨᱚ ᱪᱚᱸᱫᱽᱨᱚᱵᱚᱝᱥᱤ, ᱟᱨ ᱪᱷᱟᱛᱟᱨᱯᱩᱨ ᱵᱤᱫᱷᱟᱱᱥᱚᱵᱷᱟ ᱪᱷᱮᱛᱨᱚ ᱨᱮᱱ ᱫᱚ ᱠᱟᱱᱟᱭ ᱯᱩᱥᱯᱟ ᱫᱮᱵᱤ, ᱦᱩᱥᱮᱱᱟᱵᱟᱫᱽ ᱵᱤᱫᱷᱟᱱᱥᱚᱵᱷᱟ ᱪᱷᱮᱛᱨᱚ ᱨᱮᱱ ᱫᱚ ᱠᱚᱢᱞᱮᱥ ᱠᱩᱢᱟᱨ ᱥᱤᱝ, ᱜᱟᱲᱣᱟ ᱵᱤᱫᱷᱟᱱᱥᱚᱵᱷᱟ ᱪᱷᱮᱛᱨᱚ ᱨᱮᱱ ᱫᱚ ᱢᱤᱛᱷᱤᱞᱮᱥ ᱠᱩᱢᱟᱨ ᱴᱷᱟᱠᱩᱨ ᱟᱨ ᱵᱷᱚᱣᱱᱟᱛᱷᱯᱩᱨ ᱵᱤᱫᱷᱟᱱᱥᱚᱵᱷᱟ ᱪᱷᱮᱛᱨᱚ ᱨᱮᱱ ᱫᱚ ᱵᱷᱟᱱᱩ ᱯᱨᱚᱛᱟᱯ ᱥᱟᱦᱤ᱾ ᱛᱚ ᱰᱟᱞᱴᱚᱱᱜᱚᱸᱡᱽ ᱟᱨ ᱵᱤᱥᱨᱟᱢᱯᱩᱨ, ᱪᱷᱟᱛᱟᱨᱯᱩᱨ, ᱦᱩᱥᱮᱱᱟᱵᱟᱫᱽ, ᱱᱚᱣᱟ ᱠᱚᱫᱚ ᱦᱟᱸᱜ ᱯᱟᱞᱟᱢᱩ ᱡᱮᱞᱟ ᱨᱮ ᱢᱮᱱᱟᱜᱼᱟ᱾ ᱟᱨ ᱜᱟᱲᱣᱟ ᱟᱨ ᱵᱤᱥᱨᱟᱢᱯᱩᱨ, ᱱᱚᱣᱟ ᱵᱷᱚᱣᱱᱟᱛᱷᱯᱩᱨ, ᱜᱟᱲᱣᱟ ᱟᱨ ᱵᱷᱚᱣᱱᱟᱛᱷᱯᱩᱨ, ᱱᱚᱣᱟ ᱫᱚ ᱜᱟᱲᱣᱟ ᱡᱮᱞᱟ ᱨᱮ ᱢᱮᱱᱟᱜᱼᱟ᱾ ᱛᱚ ᱱᱩᱠᱩ ᱠᱚ ᱮᱢᱮᱞᱮ ᱡᱩᱫᱤ ᱟᱯᱮ ᱨᱮᱱ ᱠᱟᱱᱟ ᱠᱚ, ᱥᱮ ᱱᱚᱣᱟ ᱠᱚ ᱮᱢᱮᱞᱮ ᱮᱨᱤᱭᱟ ᱠᱟᱱᱟ, ᱥᱮ ᱵᱤᱫᱷᱟᱱᱥᱚᱵᱷᱟ ᱪᱷᱮᱛᱨᱚ ᱠᱟᱱᱟ, ᱥᱮ ᱵᱤᱫᱷᱟᱱᱥᱚᱵᱷᱟ ᱥᱤᱴ ᱠᱟᱱᱟ, ᱛᱚ ᱟᱯᱮ ᱴᱷᱮᱱ ᱫᱚ ᱦᱟᱸᱜ 13 ᱢᱮ ᱦᱤᱞᱳᱜ ᱜᱮ ᱵᱷᱳᱴ ᱦᱩᱭᱩᱜᱼᱟ, ᱥᱮ ᱟᱯᱮ ᱦᱚᱸ ᱯᱟᱞᱟᱢᱩ ᱞᱳᱠᱥᱚᱵᱷᱟ ᱥᱤᱴ ᱛᱟᱞᱟ ᱨᱮᱜᱮ ᱢᱮᱱᱟᱜ ᱯᱮᱭᱟ᱾ ᱚᱱᱟ ᱛᱟᱭᱚᱢ ᱞᱳᱦᱚᱨᱫᱟᱜᱟ ᱞᱳᱠᱥᱚᱵᱷᱟ ᱥᱤᱴ ᱛᱟᱞᱟᱨᱮ ᱥᱮ ᱪᱷᱮᱛᱨᱚ ᱛᱟᱞᱟᱨᱮ ᱚᱠᱟ ᱠᱚ ᱵᱤᱫᱷᱟᱱᱥᱚᱵᱷᱟ ᱪᱷᱮᱛᱨᱚ ᱠᱟᱱᱟ, ᱚᱱᱟ ᱵᱚᱱ ᱵᱟᱰᱟᱭ ᱞᱟᱹᱜᱤᱫ᱾ ᱛᱚ ᱞᱳᱦᱚᱨᱫᱟᱜᱟ ᱞᱳᱠᱥᱚᱵᱷᱟ ᱪᱷᱮᱛᱨᱚ ᱛᱟᱞᱟ ᱨᱮᱫᱚ ᱱᱚᱣᱟ ᱠᱚ ᱵᱤᱫᱷᱟᱱᱥᱚᱵᱷᱟ ᱪᱷᱮᱛᱨᱚ ᱯᱟᱲᱟᱜ ᱠᱟᱱᱟ: ᱢᱟᱱᱰᱟᱨ ᱵᱤᱫᱷᱟᱱᱥᱚᱵᱷᱟ ᱪᱷᱮᱛᱨᱚ, ᱥᱤᱥᱟᱭ ᱵᱤᱫᱷᱟᱱᱥᱚᱵᱷᱟ ᱪᱷᱮᱛᱨᱚ, ᱜᱩᱢᱞᱟ ᱵᱤᱫᱷᱟᱱᱥᱚᱵᱷᱟ ᱪᱷᱮᱛᱨᱚ, ᱵᱤᱥᱩᱱᱯᱩᱨ ᱵᱤᱫᱷᱟᱱᱥᱚᱵᱷᱟ ᱪᱷᱮᱛᱨᱚ ᱟᱨ ᱞᱳᱦᱚᱨᱫᱟᱜᱟ ᱵᱤᱫᱷᱟᱱᱥᱚᱵᱷᱟ ᱪᱷᱮᱛᱨᱚ᱾ ᱛᱚ ᱢᱟᱱᱰᱟᱨ ᱵᱤᱫᱷᱟᱱᱥᱚᱵᱷᱟ ᱪᱷᱮᱛᱨᱚ ᱨᱮᱱ ᱵᱤᱫᱷᱟᱭᱚᱠ ᱥᱮ ᱮᱢᱮᱞᱮ ᱫᱚ ᱠᱟᱱᱟᱭ ᱥᱤᱞᱯᱤ ᱱᱮᱦᱟ ᱛᱤᱨᱠᱤ, ᱟᱨ ᱥᱤᱥᱟᱭ ᱵᱤᱫᱷᱟᱱᱥᱚᱵᱷᱟ ᱨᱮᱱ ᱫᱚ ᱠᱟᱱᱟᱭ ᱡᱤᱜᱟ ᱥᱩᱥᱟᱨᱚᱱ ᱦᱚᱨᱚ, ᱜᱩᱢᱞᱟ ᱵᱤᱫᱷᱟᱱᱥᱚᱵᱷᱟ ᱪᱷᱮᱛᱨᱚ ᱨᱮᱱ ᱫᱚ ᱵᱷᱩᱥᱚᱱ ᱛᱤᱨᱠᱤ ᱠᱟᱱᱟᱭ ᱵᱤᱫᱷᱟᱭᱚᱠ ᱥᱮ ᱮᱢᱮᱞᱮ, ᱵᱤᱥᱩᱱᱯᱩᱨ ᱵᱤᱫᱷᱟᱱᱥᱚᱵᱷᱟ ᱪᱷᱮᱛᱨᱚ ᱨᱮᱱ ᱫᱚ ᱪᱟᱢᱨᱟ ᱞᱤᱱᱰᱟ ᱠᱟᱱᱟᱭ ᱮᱢᱮᱞᱮ ᱥᱮ ᱵᱤᱫᱷᱟᱭᱚᱠ, ᱟᱨ ᱞᱳᱦᱚᱨᱫᱟᱜᱟ ᱵᱤᱫᱷᱟᱱᱥᱚᱵᱷᱟ ᱪᱷᱮᱛᱨᱚ ᱨᱮᱱ ᱫᱚ ᱨᱟᱢᱮᱥᱣᱚᱨ ᱩᱨᱟᱸᱣ ᱠᱟᱱᱟᱭ ᱮᱢᱮᱞᱮ ᱥᱮ ᱵᱤᱫᱷᱟᱭᱚᱠ᱾ ᱛᱚ ᱢᱟᱱᱰᱟᱨ ᱟᱨ ᱥᱤᱥᱟᱭ ᱫᱚ, ᱠᱷᱟᱹᱞᱤ ᱢᱟᱱᱰᱟᱨ ᱫᱚ ᱱᱚᱣᱟ ᱫᱚ ᱨᱟᱸᱪᱤ ᱡᱮᱞᱟ ᱨᱮ ᱢᱮᱱᱟᱜᱼᱟ, ᱟᱨ ᱥᱤᱥᱟᱭ ᱜᱩᱢᱞᱟ ᱱᱚᱣᱟ ᱫᱚ ᱜᱩᱢᱞᱟ ᱡᱮᱞᱟ ᱨᱮ ᱢᱮᱱᱟᱜᱼᱟ, ᱟᱨ ᱵᱤᱥᱩᱱᱯᱩᱨ ᱱᱚᱣᱟ ᱦᱚᱸ ᱜᱩᱢᱞᱟ ᱡᱮᱞᱟ ᱨᱮᱜᱮ ᱢᱮᱱᱟᱜᱼᱟ, ᱟᱨ ᱞᱳᱦᱚᱨᱫᱟᱜᱟ ᱫᱚ ᱱᱚᱣᱟ ᱫᱚ ᱞᱳᱦᱚᱨᱫᱟᱜᱟ ᱡᱮᱞᱟ ᱨᱮ ᱢᱮᱱᱟᱜᱼᱟ᱾ ᱚᱱᱟ ᱛᱟᱭᱚᱢ ᱤᱧ ᱞᱟᱹᱭᱟᱫ ᱯᱮ ᱛᱟᱦᱮᱱᱟ ᱡᱮ ᱱᱚᱰᱮ ᱡᱷᱟᱲᱠᱷᱚᱸᱰ ᱨᱮ 20 ᱢᱮ ᱦᱤᱞᱳᱜ ᱵᱷᱳᱴ ᱢᱮᱱᱟᱜᱼᱟ ᱪᱟᱛᱨᱟ ᱞᱳᱠᱥᱚᱵᱷᱟ ᱪᱷᱮᱛᱨᱚ, ᱦᱟᱡᱟᱨᱤᱵᱟᱜᱽ ᱞᱳᱠᱥᱚᱵᱷᱟ ᱪᱷᱮᱛᱨᱚ ᱟᱨ ᱠᱳᱰᱟᱨᱢᱟ ᱞᱳᱠᱥᱚᱵᱷᱟ ᱪᱷᱮᱛᱨᱚ᱾ ᱛᱚ ᱫᱮᱞᱟ ᱵᱚᱱ ᱵᱟᱲᱟᱭ ᱞᱟᱹᱜᱤᱫ ᱡᱮ ᱪᱟᱛᱨᱟ ᱞᱳᱠᱥᱚᱵᱷᱟ ᱪᱷᱮᱛᱨᱚ ᱛᱟᱞᱟ ᱨᱮᱫᱚ ᱪᱮᱫ ᱠᱚ ᱵᱤᱫᱷᱟᱱᱥᱚᱵᱷᱟ ᱪᱷᱮᱛᱨᱚ ᱢᱮᱱᱟᱜᱼᱟ᱾ ᱛᱚ ᱪᱟᱛᱨᱟ ᱞᱳᱠᱥᱚᱵᱷᱟ ᱪᱷᱮᱛᱨᱚ ᱛᱟᱞᱟ ᱨᱮᱫᱚ ᱱᱚᱣᱟ ᱠᱚ ᱵᱤᱫᱷᱟᱱᱥᱚᱵᱷᱟ ᱪᱷᱮᱛᱨᱚ ᱯᱟᱲᱟᱜ ᱠᱟᱱᱟ ᱥᱮ ᱱᱚᱣᱟ ᱠᱚ ᱠᱟᱱᱟ: ᱥᱤᱢᱨᱤᱭᱟ ᱵᱤᱫᱷᱟᱱᱥᱚᱵᱷᱟ ᱪᱷᱮᱛᱨᱚ, ᱪᱟᱛᱨᱟ ᱵᱤᱫᱷᱟᱱᱥᱚᱵᱷᱟ ᱪᱷᱮᱛᱨᱚ, ᱜᱩᱲᱤᱭᱟ ᱵᱤᱫᱷᱟᱱᱥᱚᱵᱷᱟ ᱪᱷᱮᱛᱨᱚ, ᱞᱟᱛᱮᱦᱟᱨ ᱵᱤᱫᱷᱟᱱᱥᱚᱵᱷᱟ ᱪᱷᱮᱛᱨᱚ ᱟᱨ ᱯᱟᱝᱠᱤ ᱵᱤᱫᱷᱟᱱᱥᱚᱵᱷᱟ ᱪᱷᱮᱛᱨᱚ᱾ ᱥᱤᱢᱨᱤᱭᱟ ᱵᱤᱫᱷᱟᱱᱥᱚᱵᱷᱟ ᱪᱷᱮᱛᱨᱚ ᱨᱮᱱ MLA ᱥᱮ ᱵᱤᱫᱷᱟᱭᱚᱠ ᱫᱚ ᱠᱟᱱᱟᱭ ᱠᱤᱥᱩᱱ ᱠᱩᱢᱟᱨ ᱫᱟᱥ᱾ ᱪᱟᱛᱨᱟ ᱵᱤᱫᱷᱟᱱᱥᱚᱵᱷᱟ ᱪᱷᱮᱛᱨᱚ ᱨᱮᱱ ᱵᱤᱫᱷᱟᱭᱚᱠ ᱫᱚ ᱠᱟᱱᱟᱭ ᱥᱚᱛᱭᱟᱱᱚᱱᱫ ᱵᱷᱚᱠᱛᱟ, ᱡᱟᱦᱟᱸᱭ ᱫᱚ ᱱᱤᱛᱚᱜ ᱢᱚᱱᱛᱨᱤ ᱦᱚᱸ ᱠᱟᱱᱟᱭ ᱡᱷᱟᱲᱠᱷᱚᱸᱰ ᱥᱚᱨᱠᱟᱨ ᱨᱮ᱾ ᱟᱨ ᱜᱩᱲᱤᱭᱟ ᱵᱤᱫᱷᱟᱱᱥᱚᱵᱷᱟ ᱪᱷᱮᱛᱨᱚ ᱨᱮᱱ ᱵᱤᱫᱷᱟᱭᱚᱠ ᱥᱮ MLA ᱫᱚ ᱠᱟᱱᱟᱭ ᱨᱟᱢᱪᱚᱸᱫᱽᱨᱚ ᱥᱤᱝ᱾ ᱟᱨ ᱞᱟᱛᱮᱦᱟᱨ ᱵᱤᱫᱷᱟᱱᱥᱚᱵᱷᱟ ᱪᱷᱮᱛᱨᱚ ᱨᱮᱱ ᱵᱤᱫᱷᱟᱭᱚᱠ ᱫᱚ ᱠᱟᱱᱟᱭ ᱵᱚᱭᱫᱚᱱᱟᱛᱷ ᱨᱟᱢ᱾ ᱟᱨ ᱯᱟᱝᱠᱤ ᱵᱤᱫᱷᱟᱱᱥᱚᱵᱷᱟ ᱪᱷᱮᱛᱨᱚ ᱨᱮᱱ ᱫᱚ ᱠᱟᱱᱟᱭ ᱥᱚᱥᱤ ᱵᱷᱩᱥᱚᱱ ᱢᱮᱦᱛᱟ᱾ ᱱᱩᱭ ᱠᱟᱱᱟᱭ ᱵᱤᱫᱷᱟᱭᱚᱠ ᱥᱮ MLA ᱫᱚ ᱯᱟᱝᱠᱤ ᱵᱤᱫᱷᱟᱱᱥᱚᱵᱷᱟ ᱪᱷᱮᱛᱨᱚ ᱨᱮᱱ ᱫᱚ᱾ ᱛᱚᱵᱮ ᱥᱤᱢᱨᱤᱭᱟ ᱟᱨ ᱪᱟᱛᱨᱟ, ᱱᱚᱣᱟ ᱫᱚ ᱪᱟᱛᱨᱟ ᱡᱮᱞᱟ ᱨᱮ ᱢᱮᱱᱟᱜᱼᱟ᱾ ᱟᱨ ᱜᱩᱲᱤᱭᱟ ᱟᱨ ᱞᱟᱛᱮᱦᱟᱨ, ᱱᱚᱣᱟ ᱫᱚ ᱞᱟᱛᱮᱦᱟᱨ ᱡᱮᱞᱟ ᱨᱮ ᱢᱮᱱᱟᱜᱼᱟ᱾ ᱟᱨ ᱯᱟᱝᱠᱤ ᱫᱚ ᱱᱚᱰᱮ ᱠᱚ ᱞᱟᱹᱭᱫᱟ ᱡᱮᱞᱟ ᱟᱞᱩ ᱵᱩᱠᱷᱟᱨᱟ, ᱢᱮᱱᱠᱷᱟᱱ ᱱᱚᱣᱟ ᱫᱚ ᱟᱞᱩ ᱵᱩᱠᱷᱟᱨᱟ ᱫᱚ ᱵᱟᱹᱧ ᱟᱸᱡᱚᱢ ᱟᱠᱟᱫᱟ᱾ ᱦᱩᱭ ᱫᱟᱲᱮᱭᱟᱜᱼᱟ ᱮᱴᱟᱜ ᱡᱮᱞᱟ ᱱᱚᱰᱮ ᱦᱩᱭ ᱫᱟᱲᱮᱭᱟᱜᱼᱟ, ᱢᱮᱱᱠᱷᱟᱱ ᱚᱱᱟ ᱫᱚ ᱛᱟᱭᱚᱢ ᱛᱮ ᱦᱟᱸᱜ ᱤᱧ ᱞᱟᱹᱭ ᱯᱮᱭᱟ ᱯᱟᱝᱠᱤ ᱵᱤᱫᱷᱟᱱᱥᱚᱵᱷᱟ ᱪᱷᱮᱛᱨᱚ ᱪᱮᱫ ᱡᱮᱞᱟ ᱨᱮ ᱯᱟᱲᱟᱜ ᱠᱟᱱᱟ᱾ ᱱᱚᱣᱟ ᱫᱚ ᱦᱩᱭ ᱫᱟᱲᱮᱭᱟᱜᱼᱟ ᱱᱚᱣᱟ UP ᱨᱮᱱᱟᱜ ᱡᱮᱞᱟ ᱠᱚ ᱞᱟᱹᱭᱫᱟ, ᱢᱮᱱᱠᱷᱟᱱ ᱱᱚᱣᱟ ᱫᱚ ᱡᱷᱟᱲᱠᱷᱚᱸᱰ ᱨᱮ ᱢᱮᱱᱟᱜᱼᱟ᱾ ᱡᱷᱟᱲᱠᱷᱚᱸᱰ ᱨᱮᱱᱟᱜ ᱚᱠᱟᱴᱟᱜ ᱡᱮᱞᱟ ᱨᱮ ᱢᱮᱱᱟᱜᱼᱟ ᱚᱱᱟ ᱦᱟᱸᱜ ᱤᱧ ᱞᱟᱹᱭ ᱟᱯᱮᱭᱟ᱾ ᱛᱚᱵᱮ ᱡᱟᱦᱟᱸᱧ ᱞᱟᱹᱭᱟᱫ ᱯᱮᱭᱟ ᱱᱩᱠᱩ ᱠᱚ MLA ᱫᱚ ᱪᱟᱛᱨᱟ ᱞᱳᱠᱥᱚᱵᱷᱟ ᱪᱷᱮᱛᱨᱚ ᱨᱮᱱ ᱠᱟᱱᱟ ᱠᱚ᱾ ᱡᱩᱫᱤ ᱟᱯᱮ ᱨᱮᱱ MLA ᱩᱱᱠᱩ ᱠᱟᱱᱟ ᱠᱚ, ᱛᱚ ᱟᱯᱮ ᱫᱚ ᱵᱩᱡᱷᱟᱹᱣ ᱯᱮ ᱡᱮ ᱟᱞᱮ ᱫᱚ ᱪᱟᱛᱨᱟ ᱞᱳᱠᱥᱚᱵᱷᱟ ᱠᱟᱱᱟᱞᱮ ᱟᱨ ᱱᱚᱰᱮ ᱫᱚ ᱦᱟᱸᱜ 20 ᱢᱮ ᱦᱤᱞᱳᱜ ᱵᱷᱳᱴ ᱦᱩᱭᱩᱜᱼᱟ᱾ ᱚᱱᱠᱟᱜᱮ ᱦᱟᱡᱟᱨᱤᱵᱟᱜᱽ ᱞᱳᱠᱥᱚᱵᱷᱟ, ᱛᱚ ᱦᱟᱡᱟᱨᱤᱵᱟᱜᱽ ᱞᱳᱠᱥᱚᱵᱷᱟ ᱛᱟᱞᱟᱨᱮ ᱪᱮᱫ ᱠᱚ ᱵᱤᱫᱷᱟᱱᱥᱚᱵᱷᱟ ᱢᱮᱱᱟᱜᱼᱟ ᱥᱮ ᱵᱤᱫᱷᱟᱱᱥᱚᱵᱷᱟ ᱪᱷᱮᱛᱨᱚ ᱢᱮᱱᱟᱜᱼᱟ, MLA area ᱢᱮᱱᱟᱜᱼᱟ, ᱚᱱᱟ ᱫᱮᱞᱟ ᱵᱚᱱ ᱧᱮᱞ ᱞᱮᱜᱮ᱾ ᱛᱚ ᱦᱟᱡᱟᱨᱤᱵᱟᱜᱽ ᱞᱳᱠᱥᱚᱵᱷᱟ ᱪᱷᱮᱛᱨᱚ ᱛᱟᱞᱟ ᱨᱮᱫᱚ ᱱᱚᱣᱟ ᱠᱚ ᱵᱤᱫᱷᱟᱱᱥᱚᱵᱷᱟ ᱪᱷᱮᱛᱨᱚ ᱯᱟᱲᱟᱜᱼᱟ ᱥᱮ ᱠᱟᱱᱟ: ᱵᱟᱨᱦᱤ ᱵᱤᱫᱷᱟᱱᱥᱚᱵᱷᱟ ᱪᱷᱮᱛᱨᱚ, ᱵᱟᱲᱠᱟᱜᱟᱸᱣ ᱵᱤᱫᱷᱟᱱᱥᱚᱵᱷᱟ ᱪᱷᱮᱛᱨᱚ, ᱨᱟᱢᱜᱚᱲ ᱵᱤᱫᱷᱟᱱᱥᱚᱵᱷᱟ ᱪᱷᱮᱛᱨᱚ, ᱢᱟᱱᱰᱩ ᱵᱤᱫᱷᱟᱱᱥᱚᱵᱷᱟ ᱪᱷᱮᱛᱨᱚ ᱟᱨ ᱦᱟᱡᱟᱨᱤᱵᱟᱜᱽ ᱵᱤᱫᱷᱟᱱᱥᱚᱵᱷᱟ ᱪᱷᱮᱛᱨᱚ᱾ ᱛᱚ ᱵᱟᱨᱦᱤ ᱵᱤᱫᱷᱟᱱᱥᱚᱵᱷᱟ ᱪᱷᱮᱛᱨᱚ ᱨᱮᱱ ᱡᱟᱦᱟᱸᱭ MLA ᱥᱮ ᱵᱤᱫᱷᱟᱭᱚᱠ ᱫᱚ ᱠᱟᱱᱟᱭ ᱩᱢᱟᱥᱚᱝᱠᱚᱨ ᱟᱠᱮᱞᱟ, ᱵᱟᱲᱠᱟᱜᱟᱸᱣ ᱵᱤᱫᱷᱟᱱᱥᱚᱵᱷᱟ ᱪᱷᱮᱛᱨᱚ ᱨᱮᱱ ᱵᱤᱫᱷᱟᱭᱚᱠ ᱫᱚ ᱟᱢᱵᱟ ᱯᱨᱚᱥᱟᱫᱽ, ᱨᱟᱢᱜᱚᱲ ᱵᱤᱫᱷᱟᱱᱥᱚᱵᱷᱟ ᱪᱷᱮᱛᱨᱚ ᱨᱮᱱ ᱵᱤᱫᱷᱟᱭᱚᱠ ᱫᱚ ᱥᱩᱱᱤᱛᱟ ᱪᱳᱫᱷᱩᱨᱤ ᱟᱨ ᱢᱟᱱᱰᱩ ᱵᱤᱫᱷᱟᱱᱥᱚᱵᱷᱟ ᱪᱷᱮᱛᱨᱚ ᱨᱮᱱ ᱵᱤᱫᱷᱟᱭᱚᱠ ᱫᱚ ᱡᱚᱭᱯᱨᱚᱠᱟᱥ ᱵᱷᱟᱭ ᱯᱟᱴᱮᱞ ᱟᱨ ᱦᱟᱡᱟᱨᱤᱵᱟᱜᱽ ᱵᱤᱫᱷᱟᱱᱥᱚᱵᱷᱟ ᱪᱷᱮᱛᱨᱚ ᱨᱮᱱ ᱵᱤᱫᱷᱟᱭᱚᱠ ᱫᱚ ᱢᱚᱱᱤᱥ ᱡᱟᱭᱥᱣᱟᱞ᱾ ᱟᱨ ᱱᱚᱣᱟ ᱵᱟᱨᱦᱤ, ᱵᱟᱲᱠᱟᱜᱟᱸᱣ ᱟᱨ ᱱᱚᱣᱟ ᱦᱟᱡᱟᱨᱤᱵᱟᱜᱽ, ᱱᱚᱣᱟ ᱠᱚ ᱵᱤᱫᱷᱟᱱᱥᱚᱵᱷᱟ ᱪᱷᱮᱛᱨᱚ ᱫᱚ ᱦᱟᱡᱟᱨᱤᱵᱟᱜᱽ ᱡᱮᱞᱟ ᱨᱮ ᱢᱮᱱᱟᱜᱼᱟ᱾ ᱟᱨ ᱨᱟᱢᱜᱚᱲ ᱟᱨ ᱢᱟᱱᱰᱩ, ᱱᱚᱣᱟ ᱠᱤᱱ ᱵᱤᱫᱷᱟᱱᱥᱚᱵᱷᱟ ᱪᱷᱮᱛᱨᱚ ᱫᱚ ᱨᱟᱢᱜᱚᱲ ᱡᱮᱞᱟ ᱨᱮ ᱢᱮᱱᱟᱜᱼᱟ᱾ ᱛᱚ ᱱᱩᱠᱩ ᱠᱚ MLA ᱡᱩᱫᱤ ᱟᱯᱮ ᱨᱮᱱ ᱠᱟᱱᱟ ᱠᱚ, ᱛᱚ ᱵᱩᱡᱷᱟᱹᱣ ᱯᱮ ᱡᱮ ᱟᱯᱮ ᱫᱚ ᱦᱟᱸᱜ ᱦᱟᱡᱟᱨᱤᱵᱟᱜᱽ ᱞᱳᱠᱥᱚᱵᱷᱟ ᱪᱷᱮᱛᱨᱚ ᱛᱟᱞᱟᱨᱮ ᱢᱮᱱᱟᱜ ᱯᱮᱭᱟ, ᱟᱯᱮᱭᱟᱜ ᱫᱚ ᱦᱟᱡᱟᱨᱤᱵᱟᱜᱽ ᱞᱳᱠᱥᱚᱵᱷᱟ ᱥᱤᱴ ᱠᱟᱱᱟ ᱟᱨ ᱟᱯᱮ ᱴᱷᱮᱱ ᱫᱚ 20 ᱢᱮ ᱦᱤᱞᱳᱜ ᱵᱷᱳᱴ ᱠᱟᱱᱟ᱾ ᱛᱚ ᱚᱱᱠᱟ ᱜᱮ ᱠᱳᱰᱟᱨᱢᱟ ᱞᱳᱠᱥᱚᱵᱷᱟ ᱪᱷᱮᱛᱨᱚ, ᱛᱚ ᱠᱳᱰᱟᱨᱢᱟ ᱞᱳᱠᱥᱚᱵᱷᱟ ᱪᱷᱮᱛᱨᱚ ᱨᱮᱫᱚ ᱪᱮᱫ ᱠᱚ ᱵᱤᱫᱷᱟᱱᱥᱚᱵᱷᱟ ᱪᱷᱮᱛᱨᱚ ᱯᱟᱲᱟᱜ ᱠᱟᱱᱟ, ᱚᱱᱟ ᱵᱚᱱ ᱧᱮᱞ ᱞᱮᱜᱮ᱾ ᱛᱚ ᱠᱳᱰᱟᱨᱢᱟ ᱞᱳᱠᱥᱚᱵᱷᱟ ᱪᱷᱮᱛᱨᱚ ᱛᱟᱞᱟ ᱨᱮᱫᱚ ᱱᱚᱣᱟ ᱠᱚ ᱵᱤᱫᱷᱟᱱᱥᱚᱵᱷᱟ ᱪᱷᱮᱛᱨᱚ ᱢᱮᱱᱟᱜᱼᱟ, ᱥᱮ ᱱᱩᱠᱩ ᱠᱚ ᱦᱟᱸᱜ ᱤᱧ ᱞᱟᱹᱭᱮᱜᱼᱟ ᱵᱤᱫᱷᱟᱭᱚᱠ ᱢᱮᱱᱟᱜ ᱠᱚᱣᱟ ᱱᱤᱛᱚᱜ᱾ ᱠᱳᱰᱟᱨᱢᱟ ᱵᱤᱫᱷᱟᱱᱥᱚᱵᱷᱟ ᱪᱷᱮᱛᱨᱚ, ᱵᱟᱨᱠᱟᱴᱷᱟ ᱵᱤᱫᱷᱟᱱᱥᱚᱵᱷᱟ ᱪᱷᱮᱛᱨᱚ, ᱫᱷᱟᱱᱣᱟᱨ ᱵᱤᱫᱷᱟᱱᱥᱚᱵᱷᱟ ᱪᱷᱮᱛᱨᱚ, ᱵᱟᱜᱳᱫᱚᱨ ᱵᱤᱫᱷᱟᱱᱥᱚᱵᱷᱟ ᱪᱷᱮᱛᱨᱚ, ᱡᱟᱢᱩᱣᱟ ᱵᱤᱫᱷᱟᱱᱥᱚᱵᱷᱟ ᱪᱷᱮᱛᱨᱚ ᱟᱨ ᱜᱟᱱᱰᱮ ᱵᱤᱫᱷᱟᱱᱥᱚᱵᱷᱟ ᱪᱷᱮᱛᱨᱚ᱾ ᱛᱚ ᱱᱚᱰᱮ ᱫᱚ ᱦᱟᱸᱜ ᱠᱳᱰᱟᱨᱢᱟ ᱵᱤᱫᱷᱟᱱᱥᱚᱵᱷᱟ ᱪᱷᱮᱛᱨᱚ ᱠᱷᱚᱱ MLA ᱥᱮ ᱵᱤᱫᱷᱟᱭᱚᱠ ᱫᱚ ᱠᱟᱱᱟᱭ ᱱᱤᱨᱟ ᱭᱟᱫᱚᱵ, ᱵᱟᱨᱠᱟᱴᱷᱟ ᱵᱤᱫᱷᱟᱱᱥᱚᱵᱷᱟ ᱪᱷᱮᱛᱨᱚ ᱠᱷᱚᱱ ᱫᱚ ᱦᱟᱸᱜ ᱚᱢᱤᱛ ᱠᱩᱢᱟᱨ ᱭᱟᱫᱚᱵ ᱠᱟᱱᱟᱭ ᱵᱤᱫᱷᱟᱭᱚᱠ, ᱟᱨ ᱫᱷᱟᱱᱣᱟᱨ ᱵᱤᱫᱷᱟᱱᱥᱚᱵᱷᱟ ᱪᱷᱮᱛᱨᱚ ᱠᱷᱚᱱ ᱫᱚ ᱱᱤᱛᱚᱜ ᱫᱚ ᱵᱟᱵᱩᱞᱟᱞ ᱢᱟᱨᱟᱱᱰᱤ ᱠᱟᱱᱟᱭ ᱵᱤᱫᱷᱟᱭᱚᱠ, ᱵᱟᱜᱳᱫᱚᱨ ᱵᱤᱫᱷᱟᱱᱥᱚᱵᱷᱟ ᱪᱷᱮᱛᱨᱚ ᱠᱷᱚᱱ ᱫᱚ ᱱᱤᱛᱚᱜ ᱵᱤᱱᱳᱫ ᱠᱩᱢᱟᱨ ᱥᱤᱝ ᱠᱟᱱᱟᱭ ᱵᱤᱫᱷᱟᱭᱚᱠ, ᱟᱨ ᱡᱟᱢᱩᱣᱟ ᱵᱤᱫᱷᱟᱱᱥᱚᱵᱷᱟ ᱪᱷᱮᱛᱨᱚ ᱠᱷᱚᱱ ᱫᱚ ᱠᱮᱫᱟᱨ ᱦᱟᱡᱨᱟ ᱠᱟᱱᱟᱭ ᱵᱤᱫᱷᱟᱭᱚᱠ, ᱟᱨ ᱜᱟᱱᱰᱮ ᱵᱤᱫᱷᱟᱱᱥᱚᱵᱷᱟ ᱪᱷᱮᱛᱨᱚ ᱠᱷᱚᱱ ᱫᱚ ᱥᱚᱨᱯᱷᱨᱟᱡᱽ ᱟᱦᱢᱚᱫ ᱮ ᱡᱤᱛᱟᱹᱣ ᱟᱠᱟᱱ ᱛᱟᱦᱮᱸᱫ 2019 ᱨᱮ, ᱢᱮᱱᱠᱷᱟᱱ ᱩᱱᱤ ᱢᱟ ᱛᱮᱭᱟᱜᱽ ᱯᱚᱛᱨᱚᱭ ᱮᱢ ᱟᱠᱟᱫᱼᱟ᱾ ᱟᱨ ᱱᱤᱛ ᱫᱚ ᱚᱱᱟ ᱥᱤᱴ ᱫᱚ ᱠᱷᱟᱹᱞᱤ ᱜᱮᱭᱟ᱾ ᱟᱨ ᱱᱤᱛᱚᱜ ᱦᱟᱸᱜ ᱱᱚᱣᱟ ᱞᱳᱠᱥᱚᱵᱷᱟ ᱥᱟᱶᱛᱮ ᱡᱟᱦᱟᱸ ᱪᱩᱱᱟᱣ ᱦᱩᱭᱩᱜᱼᱟ ᱥᱮ ᱵᱷᱳᱴ ᱦᱩᱭᱩᱜᱼᱟ, ᱚᱱᱟ ᱦᱟᱸᱜ ᱠᱚᱞᱯᱚᱱᱟ ᱥᱚᱨᱮᱱ ᱚᱸᱰᱮ JMM ᱠᱷᱚᱱ ᱛᱤᱸᱜᱩᱱ ᱠᱟᱱᱟ ᱟᱨ ᱮᱴᱟᱜ ᱯᱟᱨᱴᱤ ᱠᱷᱚᱱ ᱮᱴᱟᱜ ᱠᱚᱠᱚ ᱛᱤᱸᱜᱩᱱ ᱠᱟᱱᱟ᱾ ᱚᱠᱚᱭ ᱡᱤᱛᱠᱟᱹᱨᱚᱜᱼᱟ ᱚᱱᱟ ᱫᱚ ᱵᱟᱵᱚᱱ ᱢᱮᱱ ᱠᱮᱭᱟ᱾ ᱠᱳᱰᱟᱨᱢᱟ ᱡᱟᱦᱟᱸᱧ ᱞᱟᱹᱭ ᱠᱮᱜᱼᱟ ᱡᱮ ᱵᱤᱫᱷᱟᱱᱥᱚᱵᱷᱟ ᱪᱷᱮᱛᱨᱚ, ᱚᱱᱟ ᱢᱟ ᱠᱳᱰᱟᱨᱢᱟ ᱡᱮᱞᱟ ᱨᱮᱜᱮ ᱢᱮᱱᱟᱜᱼᱟ, ᱧᱩᱛᱩᱢ ᱛᱮᱜᱮ ᱵᱩᱡᱷᱟᱹᱜ ᱠᱟᱱᱟ᱾ ᱵᱟᱨᱠᱟᱴᱷᱟ, ᱱᱚᱣᱟ ᱫᱚ ᱦᱟᱡᱟᱨᱤᱵᱟᱜᱽ ᱡᱮᱞᱟ ᱨᱮ ᱢᱮᱱᱟᱜᱼᱟ᱾ ᱟᱨ ᱫᱷᱟᱱᱣᱟᱨ ᱟᱨ ᱵᱟᱜᱳᱫᱟᱨ ᱟᱨ ᱡᱟᱢᱩᱣᱟ ᱟᱨ ᱜᱟᱱᱰᱮ, ᱱᱚᱣᱟ ᱠᱚ ᱥᱟᱱᱟᱢ ᱵᱤᱫᱷᱟᱱᱥᱚᱵᱷᱟ ᱪᱷᱮᱛᱨᱚ ᱜᱮ ᱜᱤᱨᱤᱰᱤ ᱡᱮᱞᱟ ᱨᱮ ᱢᱮᱱᱟᱜᱼᱟ᱾ ᱛᱚ ᱡᱩᱫᱤ ᱱᱚᱣᱟ ᱠᱚ ᱵᱤᱫᱷᱟᱱᱥᱚᱵᱷᱟ ᱪᱷᱮᱛᱨᱚ ᱠᱟᱱ ᱛᱟᱯᱮᱭᱟ ᱥᱮ ᱱᱩᱠᱩ ᱠᱚ MLA ᱠᱟᱱ ᱛᱟᱯᱮᱭᱟ ᱠᱚ ᱟᱯᱮ ᱨᱮᱱ, ᱛᱚ ᱟᱯᱮ ᱴᱷᱮᱡ ᱫᱚ ᱵᱩᱡᱷᱟᱹᱣ ᱯᱮ, ᱟᱞᱮ ᱴᱷᱮᱡ ᱦᱚᱸ ᱦᱟᱸᱜ, ᱟᱞᱮ ᱴᱷᱮᱡ ᱦᱚᱸ 20 ᱢᱮ ᱦᱤᱞᱳᱜ ᱜᱮ ᱵᱷᱳᱴ ᱢᱮᱱᱟᱜᱼᱟ᱾ ᱚᱱᱟ ᱛᱟᱭᱚᱢ ᱤᱧ ᱞᱟᱹᱭᱟᱫ ᱯᱮ ᱛᱟᱦᱮᱸᱜᱼᱟ ᱡᱮ 25 ᱢᱮ ᱦᱤᱞᱳᱜ ᱱᱚᱰᱮ ᱡᱷᱟᱲᱠᱷᱚᱸᱰ ᱨᱮ ᱫᱷᱟᱱᱵᱟᱫᱽ ᱞᱳᱠᱥᱚᱵᱷᱟ ᱪᱷᱮᱛᱨᱚ, ᱜᱤᱨᱤᱰᱤ ᱞᱳᱠᱥᱚᱵᱷᱟ ᱪᱷᱮᱛᱨᱚ ᱟᱨ ᱨᱟᱸᱪᱤ ᱞᱳᱠᱥᱚᱵᱷᱟ ᱪᱷᱮᱛᱨᱚ ᱟᱨ ᱡᱟᱢᱥᱮᱫᱽᱯᱩᱨ ᱞᱳᱠᱥᱚᱵᱷᱟ ᱪᱷᱮᱛᱨᱚ, ᱱᱚᱣᱟ ᱠᱚ ᱞᱳᱠᱥᱚᱵᱷᱟ ᱥᱤᱴ ᱨᱮ ᱥᱮ ᱪᱷᱮᱛᱨᱚ ᱨᱮ ᱚᱸᱰᱮ ᱦᱟᱸᱜ 25 ᱢᱮ ᱦᱤᱞᱳᱜ ᱵᱷᱳᱴ ᱢᱮᱱᱟᱜᱼᱟ᱾ ᱛᱚᱵᱮ ᱡᱟᱦᱟᱸᱧ ᱞᱟᱹᱭᱟᱫ ᱯᱮᱭᱟ ᱮᱱᱟᱱ ᱱᱤᱭᱟᱹ ᱠᱷᱚᱱ ᱞᱟᱦᱟ ᱡᱮ ᱚᱱᱟ ᱵᱤᱫᱷᱟᱱᱥᱚᱵᱷᱟ ᱪᱷᱮᱛᱨᱚ ᱱᱚᱣᱟ ᱠᱚ ᱜᱤᱨᱤᱰᱤ ᱡᱮᱞᱟ ᱨᱮ ᱯᱟᱲᱟᱜᱼᱟ, ᱛᱚ ᱚᱱᱟ ᱫᱚ ᱜᱤᱨᱤᱰᱤ ᱡᱮᱞᱟ ᱨᱮ ᱯᱟᱲᱟᱜᱼᱟ, ᱢᱮᱱᱠᱷᱟᱱ ᱚᱱᱟ ᱠᱚᱫᱚ ᱜᱤᱨᱤᱰᱤ ᱞᱳᱠᱥᱚᱵᱷᱟ ᱪᱷᱮᱛᱨᱚ ᱛᱟᱞᱟ ᱨᱮᱫᱚ ᱵᱟᱝ ᱦᱤᱡᱩᱜᱼᱟ᱾ ᱜᱤᱨᱤᱰᱤ ᱞᱳᱠᱥᱚᱵᱷᱟ ᱪᱷᱮᱛᱨᱚ ᱛᱟᱞᱟ ᱨᱮᱫᱚ ᱦᱟᱸᱜ ᱱᱤᱛᱚᱜ ᱤᱧ ᱞᱟᱹᱭ ᱟᱯᱮᱭᱟ ᱡᱮ ᱪᱮᱫ ᱠᱚ ᱦᱟᱸᱜ ᱵᱤᱫᱷᱟᱱᱥᱚᱵᱷᱟ ᱪᱷᱮᱛᱨᱚ ᱢᱮᱱᱟᱜᱼᱟ᱾ ᱛᱚᱵᱮ ᱫᱮᱞᱟ ᱵᱚᱱ ᱧᱮᱞ ᱞᱮᱜᱮ᱾ ᱛᱚ ᱥᱟᱱᱟᱢ ᱠᱷᱚᱱ ᱞᱟᱦᱟ ᱵᱚᱱ ᱧᱮᱞ ᱞᱮᱜᱮ ᱫᱷᱟᱱᱵᱟᱫᱽ ᱞᱳᱠᱥᱚᱵᱷᱟ ᱪᱷᱮᱛᱨᱚ ᱛᱟᱞᱟ ᱨᱮᱫᱚ ᱚᱠᱟ ᱠᱚ ᱵᱤᱫᱷᱟᱱᱥᱚᱵᱷᱟ ᱪᱷᱮᱛᱨᱚ ᱢᱮᱱᱟᱜᱼᱟ ᱥᱮ ᱵᱤᱫᱷᱟᱱᱥᱚᱵᱷᱟ ᱥᱤᱴ ᱢᱮᱱᱟᱜᱼᱟ᱾ ᱫᱷᱟᱱᱵᱟᱫᱽ ᱞᱳᱠᱥᱚᱵᱷᱟ ᱥᱤᱴ ᱨᱮᱫᱚ ᱚᱠᱟ ᱠᱚ ᱵᱤᱫᱷᱟᱱᱥᱚᱵᱷᱟ ᱥᱤᱴ ᱢᱮᱱᱟᱜᱼᱟ ᱟᱨ ᱚᱠᱚᱭ ᱠᱚ MLA ᱠᱟᱱᱟ ᱠᱚ᱾ ᱛᱚᱵᱮ ᱫᱷᱟᱱᱵᱟᱫᱽ ᱞᱳᱠᱥᱚᱵᱷᱟ ᱥᱤᱴ ᱛᱟᱞᱟ ᱨᱮᱫᱚ ᱱᱚᱣᱟ ᱠᱚ ᱵᱤᱫᱷᱟᱱᱥᱚᱵᱷᱟ ᱪᱷᱮᱛᱨᱚ ᱢᱮᱱᱟᱜᱼᱟ ᱥᱮ ᱵᱤᱫᱷᱟᱱᱥᱚᱵᱷᱟ ᱥᱤᱴ ᱢᱮᱱᱟᱜᱼᱟ, ᱟᱨ ᱱᱩᱠᱩ ᱠᱚ ᱠᱟᱱᱟ ᱠᱚ ᱦᱟᱸᱜ ᱮᱢᱮᱞᱮ᱾ ᱛᱚ ᱫᱷᱟᱱᱵᱟᱫᱽ ᱞᱳᱠᱥᱚᱵᱷᱟ ᱥᱤᱴ ᱨᱮᱫᱚ ᱚᱱᱟ ᱛᱟᱞᱟ ᱨᱮᱫᱚ ᱦᱟᱸᱜ ᱢᱮᱱᱟᱜᱼᱟ ᱵᱳᱠᱟᱨᱳ ᱵᱤᱫᱷᱟᱱᱥᱚᱵᱷᱟ ᱪᱷᱮᱛᱨᱚ, ᱪᱚᱱᱫᱚᱱᱠᱮᱭᱟᱨᱤ ᱵᱤᱫᱷᱟᱱᱥᱚᱵᱷᱟ ᱪᱷᱮᱛᱨᱚ, ᱥᱤᱱᱫᱽᱨᱤ ᱵᱤᱫᱷᱟᱱᱥᱚᱵᱷᱟ ᱪᱷᱮᱛᱨᱚ, ᱱᱤᱨᱥᱟ ᱵᱤᱫᱷᱟᱱᱥᱚᱵᱷᱟ ᱪᱷᱮᱛᱨᱚ, ᱫᱷᱟᱱᱵᱟᱫᱽ ᱵᱤᱫᱷᱟᱱᱥᱚᱵᱷᱟ ᱪᱷᱮᱛᱨᱚ ᱟᱨ ᱡᱷᱟᱹᱨᱤᱭᱟᱹ ᱵᱤᱫᱷᱟᱱᱥᱚᱵᱷᱟ ᱪᱷᱮᱛᱨᱚ᱾ ᱟᱨ ᱱᱚᱣᱟ ᱦᱟᱸᱜ ᱡᱟᱦᱟᱸ ᱵᱳᱠᱟᱨᱳ ᱵᱤᱫᱷᱟᱱᱥᱚᱵᱷᱟ ᱪᱷᱮᱛᱨᱚ, ᱚᱸᱰᱮᱱᱤᱡ ᱵᱤᱫᱷᱟᱭᱚᱠ ᱫᱚ ᱠᱟᱱᱟᱭ ᱵᱤᱨᱚᱧᱪᱤ ᱱᱟᱨᱟᱭᱚᱱ᱾ ᱪᱚᱱᱫᱚᱱᱠᱮᱭᱟᱨᱤ ᱵᱤᱫᱷᱟᱱᱥᱚᱵᱷᱟ ᱪᱷᱮᱛᱨᱚ, ᱚᱸᱰᱮᱱᱤᱡ ᱫᱚ ᱠᱟᱱᱟᱭ ᱚᱢᱚᱨ ᱠᱩᱢᱟᱨ ᱵᱟᱣᱨᱤ᱾ ᱥᱤᱱᱫᱽᱨᱤ ᱵᱤᱫᱷᱟᱱᱥᱚᱵᱷᱟ ᱪᱷᱮᱛᱨᱚ, ᱚᱸᱰᱮᱱᱤᱡ ᱵᱤᱫᱷᱟᱭᱚᱠ ᱫᱚ ᱠᱟᱱᱟᱭ ᱤᱱᱫᱨᱚᱡᱤᱛ ᱢᱟᱦᱛᱚ᱾ ᱟᱨ ᱱᱤᱨᱥᱟ ᱵᱤᱫᱷᱟᱱᱥᱚᱵᱷᱟ ᱪᱷᱮᱛᱨᱚ, ᱚᱸᱰᱮᱱᱤᱡ ᱵᱤᱫᱷᱟᱭᱚᱠ ᱫᱚ ᱠᱟᱱᱟᱭ ᱚᱯᱚᱨᱱᱟ ᱥᱮᱱ ᱜᱩᱯᱛᱟ᱾ ᱫᱷᱟᱱᱵᱟᱫᱽ ᱵᱤᱫᱷᱟᱱᱥᱚᱵᱷᱟ ᱪᱷᱮᱛᱨᱚ, ᱚᱸᱰᱮᱱᱤᱡ ᱵᱤᱫᱷᱟᱭᱚᱠ ᱫᱚ ᱠᱟᱱᱟᱭ ᱨᱟᱡᱽ ᱥᱤᱱᱦᱟ᱾ ᱟᱨ ᱡᱷᱟᱹᱨᱤᱭᱟ ᱵᱤᱫᱷᱟᱱᱥᱚᱵᱷᱟ ᱪᱷᱮᱛᱨᱚ, ᱚᱸᱰᱮᱱᱤᱡ ᱵᱤᱫᱷᱟᱭᱚᱠ ᱥᱮ ᱮᱢᱮᱞᱮ ᱫᱚ ᱠᱟᱱᱟᱭ ᱯᱩᱨᱱᱤᱢᱟ ᱱᱤᱨᱚᱡᱽ ᱥᱤᱝ᱾ ᱛᱚ ᱱᱩᱠᱩ ᱠᱚ ᱵᱤᱫᱷᱟᱭᱚᱠ ᱡᱩᱫᱤ ᱠᱟᱱᱟ ᱠᱚ ᱥᱮ ᱱᱚᱣᱟ ᱠᱚ ᱵᱤᱫᱷᱟᱱᱥᱚᱵᱷᱟ ᱪᱷᱮᱛᱨᱚ ᱟᱯᱮᱭᱟᱜ ᱡᱩᱫᱤ ᱠᱟᱱᱟ ᱮᱢᱮᱞᱮ ᱮᱨᱤᱭᱟ, ᱛᱚ ᱟᱯᱮ ᱴᱷᱮᱡ ᱫᱚ ᱦᱟᱸᱜ ᱚᱱᱮᱧ ᱞᱟᱹᱭ ᱠᱮᱫ 25 ᱢᱮ ᱦᱤᱞᱳᱜ ᱵᱷᱳᱴ ᱢᱮᱱᱟᱜᱼᱟ᱾ ᱚᱱᱟ ᱛᱟᱭᱚᱢ ᱡᱟᱦᱟᱸ ᱱᱤᱛ ᱜᱤᱧ ᱪᱟᱨᱪᱟ ᱠᱮᱜᱼᱟ ᱱᱚᱣᱟ ᱠᱷᱚᱱ ᱞᱟᱦᱟ, ᱜᱤᱨᱤᱰᱤ ᱞᱳᱠᱥᱚᱵᱷᱟ ᱪᱷᱮᱛᱨᱚ᱾ ᱜᱤᱨᱤᱰᱤ ᱞᱳᱠᱥᱚᱵᱷᱟ ᱪᱷᱮᱛᱨᱚ ᱨᱮᱫᱚ ᱚᱠᱟ ᱠᱚ ᱵᱤᱫᱷᱟᱱᱥᱚᱵᱷᱟ ᱪᱷᱮᱛᱨᱚ ᱠᱟᱱᱟ, ᱚᱱᱟ ᱫᱮᱞᱟ ᱵᱚᱱ ᱧᱮᱞ ᱞᱮᱜᱮ᱾ ᱛᱚ ᱜᱤᱨᱤᱰᱤ ᱞᱳᱠᱥᱚᱵᱷᱟ ᱪᱷᱮᱛᱨᱚ ᱛᱟᱞᱟ ᱨᱮᱫᱚ ᱱᱚᱣᱟ ᱠᱚ ᱵᱤᱫᱷᱟᱱᱥᱚᱵᱷᱟ ᱪᱷᱮᱛᱨᱚ ᱦᱟᱸᱜ ᱯᱟᱲᱟᱜ ᱠᱟᱱᱟ, ᱱᱚᱣᱟ ᱠᱚ ᱵᱤᱫᱷᱟᱱᱥᱚᱵᱷᱟ ᱪᱷᱮᱛᱨᱚ ᱠᱟᱱᱟ, ᱟᱨ ᱱᱩᱠᱩ ᱠᱚ ᱦᱟᱸᱜ ᱵᱤᱫᱷᱟᱭᱚᱠ ᱠᱟᱱᱟ ᱠᱚ᱾ ᱜᱤᱨᱤᱰᱤ ᱵᱤᱫᱷᱟᱱᱥᱚᱵᱷᱟ ᱪᱷᱮᱛᱨᱚ, ᱰᱩᱢᱨᱤ ᱵᱤᱫᱷᱟᱱᱥᱚᱵᱷᱟ ᱪᱷᱮᱛᱨᱚ, ᱜᱚᱢᱤᱭᱟ ᱵᱤᱫᱷᱟᱱᱥᱚᱵᱷᱟ ᱪᱷᱮᱛᱨᱚ, ᱵᱮᱨᱢᱚ ᱵᱤᱫᱷᱟᱱᱥᱚᱵᱷᱟ ᱪᱷᱮᱛᱨᱚ, ᱴᱩᱱᱰᱤ ᱵᱤᱫᱷᱟᱱᱥᱚᱵᱷᱟ ᱪᱷᱮᱛᱨᱚ ᱟᱨ ᱵᱟᱜᱽᱢᱟᱨᱟ ᱵᱤᱫᱷᱟᱱᱥᱚᱵᱷᱟ ᱪᱷᱮᱛᱨᱚ᱾ ᱟᱨ ᱜᱤᱨᱤᱰᱤ ᱵᱤᱫᱷᱟᱱᱥᱚᱵᱷᱟ ᱪᱷᱮᱛᱨᱚ ᱨᱮᱱ ᱮᱢᱮᱞᱮ ᱥᱮ ᱵᱤᱫᱷᱟᱭᱚᱠ ᱫᱚ ᱠᱟᱱᱟᱭ ᱥᱩᱫᱤᱯ ᱠᱩᱢᱟᱨ ᱥᱳᱱᱩ, ᱰᱩᱢᱨᱤ ᱵᱤᱫᱷᱟᱱᱥᱚᱵᱷᱟ ᱪᱷᱮᱛᱨᱚ ᱨᱮᱱ ᱵᱤᱫᱷᱟᱭᱚᱠ ᱫᱚ ᱠᱟᱱᱟᱭ ᱡᱚᱜᱚᱱᱱᱟᱛᱷ ᱢᱟᱦᱛᱚ, ᱩᱱᱤ ᱛᱟᱦᱮᱸ ᱠᱟᱱᱟ, ᱢᱮᱱᱠᱷᱟᱱ ᱩᱱᱤ ᱫᱚ ᱵᱮᱸᱰᱟᱣ ᱠᱟᱱᱟ, ᱩᱱᱤ ᱨᱮᱱ ᱵᱟᱹᱦᱩ ᱠᱟᱱᱟᱭ ᱵᱮᱵᱤ ᱫᱮᱵᱤ ᱢᱟᱦᱛᱚ ᱥᱮ ᱚᱠᱚᱭ ᱠᱚ ᱢᱮᱛᱟᱭ ᱠᱟᱱᱟ, ᱚᱱᱠᱟ ᱜᱮ ᱧᱩᱛᱩᱢ ᱢᱮᱱᱟᱜ ᱛᱟᱭᱟ᱾ ᱟᱨ ᱚᱱᱠᱟ ᱜᱮ ᱜᱚᱢᱤᱭᱟ ᱵᱤᱫᱷᱟᱱᱥᱚᱵᱷᱟ ᱪᱷᱮᱛᱨᱚ ᱨᱮᱱ ᱫᱚ ᱠᱟᱱᱟᱭ ᱦᱟᱸᱜ ᱞᱚᱢᱵᱳᱫᱚᱨ ᱢᱟᱦᱛᱚ᱾ ᱟᱨ ᱵᱮᱨᱢᱚ ᱵᱤᱫᱷᱟᱱᱥᱚᱵᱷᱟ ᱪᱷᱮᱛᱨᱚ ᱨᱮᱱ ᱵᱤᱫᱷᱟᱭᱚᱠ ᱫᱚ ᱠᱟᱱᱟᱭ ᱠᱩᱢᱟᱨ ᱡᱚᱭᱢᱚᱝᱜᱚᱞ, ᱴᱩᱱᱰᱤ ᱵᱤᱫᱷᱟᱱᱥᱚᱵᱷᱟ ᱪᱷᱮᱛᱨᱚ ᱨᱮᱱ ᱫᱚ ᱢᱚᱛᱷᱩᱨᱟ ᱯᱨᱚᱥᱟᱫᱽ ᱢᱟᱦᱛᱚ, ᱟᱨ ᱵᱟᱜᱽᱢᱟᱨᱟ ᱵᱤᱫᱷᱟᱱᱥᱚᱵᱷᱟ ᱪᱷᱮᱛᱨᱚ ᱨᱮᱱ ᱫᱚ ᱰᱷᱩᱞᱩ ᱢᱟᱦᱛᱚ᱾ ᱟᱨ ᱜᱤᱨᱤᱰᱤ ᱟᱨ ᱰᱩᱢᱨᱤ, ᱱᱚᱣᱟ ᱠᱤᱱ ᱵᱤᱫᱷᱟᱱᱥᱚᱵᱷᱟ ᱪᱷᱮᱛᱨᱚ ᱫᱚ ᱜᱤᱨᱤᱰᱤ ᱡᱮᱞᱟ ᱨᱮ ᱢᱮᱱᱟᱜᱼᱟ᱾ ᱟᱨ ᱜᱚᱢᱤᱭᱟ, ᱵᱮᱨᱢᱚ, ᱱᱚᱣᱟ ᱠᱤᱱ ᱵᱤᱫᱷᱟᱱᱥᱚᱵᱷᱟ ᱪᱷᱮᱛᱨᱚ ᱫᱚ ᱵᱳᱠᱟᱨᱳ ᱡᱮᱞᱟ ᱨᱮ ᱢᱮᱱᱟᱜᱼᱟ᱾ ᱟᱨ ᱴᱩᱱᱰᱤ ᱟᱨ ᱵᱟᱜᱽᱢᱟᱨᱟ, ᱱᱚᱣᱟ ᱠᱤᱱ ᱵᱤᱫᱷᱟᱱᱥᱚᱵᱷᱟ ᱪᱷᱮᱛᱨᱚ ᱫᱚ ᱫᱷᱟᱱᱵᱟᱫᱽ ᱡᱮᱞᱟ ᱨᱮ ᱢᱮᱱᱟᱜᱼᱟ᱾ ᱛᱚᱵᱮ ᱡᱩᱫᱤ ᱱᱩᱠᱩ ᱠᱚ ᱵᱤᱫᱷᱟᱭᱚᱠ ᱠᱟᱱ ᱛᱟᱯᱮᱭᱟ ᱠᱚ, ᱟᱯᱮ ᱨᱮᱱ ᱥᱮ ᱮᱢᱮᱞᱮ ᱠᱟᱱ ᱛᱟᱯᱮᱭᱟ ᱠᱚ, ᱥᱮ ᱱᱚᱣᱟ ᱠᱚ ᱵᱤᱫᱷᱟᱱᱥᱚᱵᱷᱟ ᱪᱷᱮᱛᱨᱚ ᱛᱟᱞᱟᱨᱮ ᱟᱯᱮ ᱡᱩᱫᱤ ᱯᱮ ᱦᱤᱡᱩᱜ ᱠᱟᱱᱟ, ᱛᱚ ᱟᱯᱮ ᱴᱷᱮᱱ ᱫᱚ ᱦᱟᱸᱜ ᱚᱱᱮᱧ ᱞᱟᱹᱭ ᱠᱮᱫ 25 ᱢᱮ ᱦᱤᱞᱳᱜ ᱵᱷᱳᱴ ᱢᱮᱱᱟᱜᱼᱟ᱾ ᱛᱚ ᱚᱱᱠᱟ ᱜᱮ ᱫᱮᱞᱟ ᱵᱚᱱ ᱧᱮᱞ ᱞᱮᱜᱮ, 25 ᱢᱮ ᱦᱤᱞᱳᱜ ᱜᱮ ᱤᱧ ᱞᱟᱹᱭ ᱞᱮᱫ ᱛᱟᱵᱚᱱᱟ ᱡᱮ ᱡᱟᱢᱥᱮᱫᱽᱯᱩᱨ ᱞᱳᱠᱥᱚᱵᱷᱟ ᱥᱤᱴ ᱨᱮᱦᱚᱸ 25 ᱢᱮ ᱦᱤᱞᱳᱜ ᱵᱷᱳᱴ ᱢᱮᱱᱟᱜᱼᱟ᱾ ᱛᱚ ᱡᱟᱢᱥᱮᱫᱽᱯᱩᱨ ᱞᱳᱠᱥᱚᱵᱷᱟ ᱥᱤᱴ ᱛᱟᱞᱟᱨᱮ ᱪᱮᱫ ᱠᱚ ᱵᱤᱫᱷᱟᱱᱥᱚᱵᱷᱟ ᱥᱤᱴ ᱢᱮᱱᱟᱜᱼᱟ, ᱚᱱᱟ ᱜᱮ ᱫᱮᱞᱟ ᱵᱚᱱ ᱧᱮᱞ ᱞᱮᱜᱮ᱾ ᱛᱚ ᱡᱟᱢᱥᱮᱫᱽᱯᱩᱨ ᱞᱳᱠᱥᱚᱵᱷᱟ ᱥᱤᱴ ᱛᱟᱞᱟᱨᱮ ᱱᱚᱣᱟ ᱠᱚ ᱵᱤᱫᱷᱟᱱᱥᱚᱵᱷᱟ ᱥᱤᱴ ᱢᱮᱱᱟᱜᱼᱟ: ᱵᱟᱦᱨᱟᱜᱚᱲᱟ ᱵᱤᱫᱷᱟᱱᱥᱚᱵᱷᱟ ᱥᱤᱴ, ᱜᱷᱟᱴᱥᱤᱞᱟ ᱵᱤᱫᱷᱟᱱᱥᱚᱵᱷᱟ ᱥᱤᱴ, ᱯᱚᱴᱠᱟ ᱵᱤᱫᱷᱟᱱᱥᱚᱵᱷᱟ ᱥᱤᱴ, ᱡᱩᱜᱚᱥᱟᱞᱟᱭ ᱵᱤᱫᱷᱟᱱᱥᱚᱵᱷᱟ ᱥᱤᱴ, ᱡᱟᱢᱥᱮᱫᱽᱯᱩᱨ ᱯᱩᱨᱵᱤ ᱵᱤᱫᱷᱟᱱᱥᱚᱵᱷᱟ ᱥᱤᱴ ᱟᱨ ᱡᱟᱢᱥᱮᱫᱽᱯᱩᱨ ᱯᱚᱥᱪᱤᱢ ᱵᱤᱫᱷᱟᱱᱥᱚᱵᱷᱟ ᱥᱤᱴ᱾ ᱛᱚ ᱵᱟᱦᱨᱟᱜᱚᱲᱟ ᱠᱷᱚᱱ ᱫᱚ ᱦᱟᱸᱜ, ᱵᱟᱦᱨᱟᱜᱚᱲᱟ ᱵᱤᱫᱷᱟᱱᱥᱚᱵᱷᱟ ᱥᱤᱴ ᱠᱷᱚᱱ ᱫᱚ ᱵᱤᱫᱷᱟᱭᱚᱠ ᱠᱟᱱᱟᱭ ᱥᱚᱢᱤᱨ ᱢᱚᱦᱚᱱᱛᱤ, ᱜᱷᱟᱴᱥᱤᱞᱟ ᱵᱤᱫᱷᱟᱱᱥᱚᱵᱷᱟ ᱪᱷᱮᱛᱨᱚ ᱠᱷᱚᱱ ᱫᱚ ᱨᱟᱢᱫᱟᱥ ᱥᱚᱨᱮᱱ ᱠᱟᱱᱟᱭ ᱵᱤᱫᱷᱟᱭᱚᱠ, ᱯᱚᱴᱠᱟ ᱵᱤᱫᱷᱟᱱᱥᱚᱵᱷᱟ ᱪᱷᱮᱛᱨᱚ ᱠᱷᱚᱱ ᱫᱚ ᱥᱚᱧᱡᱤᱵ ᱥᱚᱨᱫᱟᱨ ᱠᱟᱱᱟᱭ ᱵᱤᱫᱷᱟᱭᱚᱠ, ᱡᱩᱜᱽᱥᱟᱞᱟᱭ ᱵᱤᱫᱷᱟᱱᱥᱚᱵᱷᱟ ᱪᱷᱮᱛᱨᱚ ᱠᱷᱚᱱ ᱫᱚ ᱢᱚᱝᱜᱚᱞ ᱠᱟᱞᱤᱱᱫᱤ ᱠᱟᱱᱟᱭ ᱵᱤᱫᱷᱟᱭᱚᱠ ᱥᱮ ᱮᱢᱮᱞᱮ, ᱡᱟᱢᱥᱮᱫᱽᱯᱩᱨ ᱯᱩᱨᱵᱤ ᱠᱷᱚᱱ ᱫᱚ ᱥᱚᱨᱭᱩ ᱨᱟᱭ ᱠᱟᱱᱟᱭ ᱵᱤᱫᱷᱟᱭᱚᱠ ᱥᱮ ᱮᱢᱮᱞᱮ, ᱟᱨ ᱡᱟᱢᱥᱮᱫᱽᱯᱩᱨ ᱯᱚᱥᱪᱤᱢ ᱠᱷᱚᱱ ᱫᱚ ᱵᱟᱱᱱᱟ ᱜᱩᱯᱛᱟ ᱠᱟᱱᱟᱭ ᱵᱤᱫᱷᱟᱭᱚᱠ ᱥᱮ ᱮᱢᱮᱞᱮ᱾ ᱛᱚ ᱱᱩᱠᱩ ᱠᱚ ᱮᱢᱮᱞᱮ ᱥᱮ ᱵᱤᱫᱷᱟᱭᱚᱠ ᱠᱟᱱ ᱛᱟᱯᱮᱭᱟ ᱠᱚ, ᱥᱮ ᱱᱚᱣᱟ ᱠᱚ ᱵᱤᱫᱷᱟᱱᱥᱚᱵᱷᱟ ᱪᱷᱮᱛᱨᱚ ᱠᱟᱱᱟ᱾ ᱛᱚ ᱟᱯᱮ ᱴᱷᱮᱱ ᱫᱚ ᱚᱱᱮᱧ ᱞᱟᱹᱭ ᱠᱮᱫ ᱞᱮᱠᱟ ᱡᱮ ᱟᱯᱮ ᱴᱷᱮᱱ ᱫᱚ 25 ᱢᱮ ᱦᱤᱞᱳᱜ ᱵᱷᱳᱴ ᱠᱟᱱᱟ, ᱤᱱᱟᱹ ᱛᱮᱜᱮ ᱵᱩᱡᱷᱟᱹᱣ ᱛᱟᱵᱚᱱ ᱯᱮ᱾ ᱵᱟᱦᱨᱟᱜᱚᱲᱟ, ᱜᱷᱟᱴᱥᱤᱞᱟ, ᱯᱚᱴᱠᱟ, ᱡᱩᱜᱽᱥᱟᱞᱟᱭ, ᱡᱟᱢᱥᱮᱫᱽᱯᱩᱨ ᱯᱩᱨᱵᱤ ᱟᱨ ᱡᱟᱢᱥᱮᱫᱽᱯᱩᱨ ᱯᱚᱥᱪᱤᱢ, ᱱᱚᱣᱟ ᱠᱚᱫᱚ ᱥᱟᱱᱟᱢ ᱦᱟᱸᱜ ᱯᱩᱨᱵᱤ ᱥᱤᱝᱵᱷᱩᱢ ᱡᱮᱞᱟ ᱨᱮᱜᱮ ᱢᱮᱱᱟᱜᱼᱟ᱾ ᱛᱚ ᱚᱱᱟ ᱛᱟᱭᱚᱢ ᱫᱮᱞᱟ ᱵᱚᱱ ᱧᱮᱞ ᱞᱮᱜᱮ 25 ᱢᱮ ᱦᱤᱞᱳᱜ ᱟᱨ ᱚᱠᱟᱨᱮ ᱵᱷᱳᱴ ᱢᱮᱱᱟᱜᱼᱟ᱾ ᱛᱚ 25 ᱢᱮ ᱦᱤᱞᱳᱜ ᱟᱨᱦᱚᱸ ᱨᱟᱸᱪᱤ ᱞᱳᱠᱥᱚᱵᱷᱟ ᱥᱤᱴ ᱨᱮ ᱵᱷᱳᱴ ᱢᱮᱱᱟᱜᱼᱟ᱾ ᱛᱚ ᱨᱟᱸᱪᱤ ᱞᱳᱠᱥᱚᱵᱷᱟ ᱥᱤᱴ ᱛᱟᱞᱟᱨᱮ ᱚᱠᱟ ᱠᱚ ᱵᱤᱫᱷᱟᱱᱥᱚᱵᱷᱟ ᱥᱤᱴ ᱠᱟᱱᱟ, ᱚᱱᱟ ᱦᱚᱸ ᱫᱮᱞᱟ ᱵᱚᱱ ᱧᱮᱞ ᱞᱮᱜᱮ᱾ ᱛᱚ ᱨᱟᱸᱪᱤ ᱞᱳᱠᱥᱚᱵᱷᱟ ᱥᱤᱴ ᱛᱟᱞᱟᱨᱮ ᱱᱚᱣᱟ ᱠᱚ ᱵᱤᱫᱷᱟᱱᱥᱚᱵᱷᱟ ᱥᱤᱴ ᱠᱟᱱᱟ ᱥᱮ ᱪᱷᱮᱛᱨᱚ ᱠᱟᱱᱟ: ᱤᱪᱪᱷᱟᱜᱚᱲ ᱵᱤᱫᱷᱟᱱᱥᱚᱵᱷᱟ ᱥᱤᱴ, ᱥᱤᱞᱞᱤ ᱵᱤᱫᱷᱟᱱᱥᱚᱵᱷᱟ ᱥᱤᱴ, ᱠᱷᱤᱡᱨᱤ ᱵᱤᱫᱷᱟᱱᱥᱚᱵᱷᱟ ᱥᱤᱴ, ᱨᱟᱸᱪᱤ ᱵᱤᱫᱷᱟᱱᱥᱚᱵᱷᱟ ᱥᱤᱴ, ᱦᱟᱴᱤᱭᱟ ᱵᱤᱫᱷᱟᱱᱥᱚᱵᱷᱟ ᱥᱤᱴ ᱟᱨ ᱠᱟᱸᱠᱮ ᱵᱤᱫᱷᱟᱱᱥᱚᱵᱷᱟ ᱥᱤᱴ᱾ ᱛᱚ ᱤᱪᱪᱷᱟᱜᱚᱲ ᱵᱤᱫᱷᱟᱱᱥᱚᱵᱷᱟ ᱥᱤᱴ ᱨᱮᱱ ᱡᱟᱦᱟᱸᱭ ᱮᱢᱮᱞᱮ ᱠᱟᱱᱟᱭ ᱥᱮ ᱵᱤᱫᱷᱟᱭᱚᱠ ᱠᱟᱱᱟᱭ, ᱩᱱᱤ ᱫᱚ ᱥᱚᱵᱤᱛᱟ ᱢᱟᱦᱟᱛᱚ᱾ ᱥᱤᱞᱞᱤ ᱵᱤᱫᱷᱟᱱᱥᱚᱵᱷᱟ ᱥᱤᱴ ᱨᱮᱱ ᱫᱚ ᱥᱩᱫᱮᱥ ᱢᱟᱦᱟᱛᱚ, ᱠᱷᱤᱡᱨᱤ ᱵᱤᱫᱷᱟᱱᱥᱚᱵᱷᱟ ᱥᱤᱴ ᱨᱮᱱ ᱫᱚ ᱨᱟᱡᱮᱥ ᱠᱚᱪᱪᱷᱚᱯ, ᱨᱟᱸᱪᱤ ᱵᱤᱫᱷᱟᱱᱥᱚᱵᱷᱟ ᱥᱤᱴ ᱨᱮᱱ ᱫᱚ ᱥᱤᱯᱤ ᱥᱤᱝ, ᱦᱟᱴᱤᱭᱟ ᱵᱤᱫᱷᱟᱱᱥᱚᱵᱷᱟ ᱥᱤᱴ ᱨᱮᱱ ᱫᱚ ᱱᱚᱵᱤᱱ ᱡᱟᱭᱥᱣᱟᱞ ᱟᱨ ᱠᱟᱸᱠᱮ ᱵᱤᱫᱷᱟᱱᱥᱚᱵᱷᱟ ᱥᱤᱴ ᱨᱮᱱ ᱫᱚ ᱥᱟᱢᱨᱤ ᱞᱟᱞ ᱱᱚᱰᱮ ᱠᱚ ᱚᱞ ᱦᱚᱪᱚᱭᱮᱫᱼᱟ᱾ ᱛᱚᱵᱮ ᱱᱚᱣᱟ ᱤᱪᱪᱷᱟᱜᱚᱲ ᱵᱤᱫᱷᱟᱱᱥᱚᱵᱷᱟ ᱥᱤᱴ ᱫᱚ ᱦᱟᱸᱜ ᱥᱟᱨᱟᱭᱠᱮᱞᱟ ᱠᱷᱟᱨᱥᱚᱣᱟ ᱡᱮᱞᱟ ᱨᱮ ᱢᱮᱱᱟᱜᱼᱟ᱾ ᱟᱨ ᱥᱤᱞᱞᱤ, ᱠᱷᱤᱡᱨᱤ, ᱨᱟᱸᱪᱤ, ᱦᱟᱴᱤᱭᱟ ᱟᱨ ᱠᱟᱸᱠᱮ, ᱱᱚᱣᱟ ᱠᱚᱫᱚ ᱦᱟᱸᱜ ᱨᱟᱸᱪᱤ ᱡᱮᱞᱟ ᱨᱮ ᱢᱮᱱᱟᱜᱼᱟ᱾ ᱛᱚᱵᱮ ᱱᱚᱣᱟ ᱠᱚ ᱡᱩᱫᱤ ᱵᱤᱫᱷᱟᱱᱥᱚᱵᱷᱟ ᱪᱷᱮᱛᱨᱚ ᱠᱟᱱ ᱛᱟᱯᱮᱭᱟ ᱥᱮ ᱱᱩᱠᱩ ᱠᱚ ᱮᱢᱮᱞᱮ ᱥᱮ ᱵᱤᱫᱷᱟᱭᱚᱠ ᱠᱟᱱ ᱛᱟᱯᱮᱭᱟ ᱠᱚ, ᱛᱚ ᱟᱯᱮ ᱴᱷᱮᱱ ᱫᱚ ᱦᱟᱸᱜ 25 ᱢᱮ ᱦᱤᱞᱳᱜ ᱵᱷᱳᱴ ᱢᱮᱱᱟᱜᱼᱟ, ᱱᱚᱣᱟ ᱫᱤᱥᱟᱹ ᱠᱟᱛᱟ ᱵᱚᱱ ᱯᱮ᱾ ᱛᱚᱵᱮ ᱢᱩᱪᱟᱹᱫ ᱨᱮ ᱤᱧ ᱞᱟᱹᱭᱮᱫ ᱛᱟᱵᱚᱱᱟ ᱡᱮ 1 ᱡᱩᱱ ᱦᱤᱞᱳᱜ ᱡᱷᱟᱲᱠᱷᱚᱸᱰ ᱨᱮ ᱢᱩᱪᱟᱹᱫ ᱤᱞᱮᱠᱥᱚᱱ ᱢᱮᱱᱟᱜᱼᱟ, ᱟᱨ ᱩᱱ ᱦᱤᱞᱳᱜ ᱫᱚ ᱨᱟᱡᱽᱢᱟᱦᱟᱞ ᱞᱳᱠᱥᱚᱵᱷᱟ ᱥᱤᱴ, ᱫᱩᱢᱠᱟ ᱞᱳᱠᱥᱚᱵᱷᱟ ᱥᱤᱴ ᱟᱨ ᱜᱳᱰᱰᱟ ᱞᱳᱠᱥᱚᱵᱷᱟ ᱥᱤᱴ ᱨᱮ ᱵᱷᱳᱴ ᱢᱮᱱᱟᱜᱼᱟ᱾ ᱛᱚ ᱨᱟᱡᱽᱢᱟᱦᱟᱞ ᱞᱳᱠᱥᱚᱵᱷᱟ ᱥᱤᱴ ᱛᱟᱞᱟ ᱨᱮᱫᱚ ᱱᱚᱣᱟ ᱠᱚ ᱵᱤᱫᱷᱟᱱᱥᱚᱵᱷᱟ ᱥᱤᱴ ᱠᱟᱱᱟ ᱥᱮ ᱱᱩᱠᱩ ᱠᱚ ᱮᱢᱮᱞᱮ ᱠᱟᱱᱟ ᱠᱚ, ᱤᱧ ᱞᱟᱹᱭᱮᱫ ᱠᱚᱣᱟ᱾ ᱨᱟᱡᱽᱢᱟᱦᱟᱞ ᱵᱤᱫᱷᱟᱱᱥᱚᱵᱷᱟ ᱪᱷᱮᱛᱨᱚ, ᱵᱳᱨᱤᱭᱳ ᱵᱤᱫᱷᱟᱱᱥᱚᱵᱷᱟ ᱥᱤᱴ, ᱵᱟᱨᱦᱮᱴ ᱵᱤᱫᱷᱟᱱᱥᱚᱵᱷᱟ ᱥᱤᱴ, ᱞᱤᱴᱤᱯᱟᱲᱟ ᱵᱤᱫᱷᱟᱱᱥᱚᱵᱷᱟ ᱥᱤᱴ, ᱯᱟᱠᱩᱲ ᱵᱤᱫᱷᱟᱱᱥᱚᱵᱷᱟ ᱥᱤᱴ ᱟᱨ ᱢᱚᱦᱮᱥᱯᱩᱨ ᱵᱤᱫᱷᱟᱱᱥᱚᱵᱷᱟ ᱥᱤᱴ᱾ ᱨᱟᱡᱽᱢᱟᱦᱟᱞ ᱵᱤᱫᱷᱟᱱᱥᱚᱵᱷᱟ ᱥᱤᱴ ᱠᱷᱚᱱ ᱫᱚ ᱟᱱᱚᱱᱫ ᱠᱩᱢᱟᱨ ᱳᱡᱷᱟ ᱠᱟᱱᱟᱭ ᱵᱤᱫᱷᱟᱭᱚᱠ, ᱵᱳᱨᱤᱭᱳ ᱵᱤᱫᱷᱟᱱᱥᱚᱵᱷᱟ ᱥᱤᱴ ᱠᱷᱚᱱ ᱫᱚ ᱞᱚᱵᱤᱱ ᱦᱮᱢᱵᱨᱚᱢ ᱠᱟᱱᱟᱭ ᱵᱤᱫᱷᱟᱭᱚᱠ, ᱵᱟᱨᱦᱮᱴ ᱵᱤᱫᱷᱟᱱᱥᱚᱵᱷᱟ ᱥᱤᱴ ᱠᱷᱚᱱ ᱫᱚ ᱦᱮᱢᱚᱱᱛ ᱥᱚᱨᱮᱱ ᱠᱟᱱᱟᱭ ᱵᱤᱫᱷᱟᱭᱚᱠ ᱟᱨ ᱞᱤᱴᱤᱯᱟᱲᱟ ᱵᱤᱫᱷᱟᱱᱥᱚᱵᱷᱟ ᱥᱤᱴ ᱠᱷᱚᱱ ᱫᱚ ᱫᱤᱱᱮᱥ ᱣᱤᱞᱤᱭᱟᱢ ᱢᱟᱨᱟᱱᱰᱤ ᱠᱟᱱᱟᱭ ᱵᱤᱫᱷᱟᱭᱚᱠ ᱥᱮ ᱮᱢᱮᱞᱮ᱾ ᱚᱱᱠᱟᱜᱮ ᱯᱟᱠᱩᱲ ᱵᱤᱫᱷᱟᱱᱥᱚᱵᱷᱟ ᱥᱤᱴ ᱠᱷᱚᱱ ᱫᱚ ᱟᱞᱚᱢᱜᱤᱨ ᱟᱞᱚᱢ ᱠᱟᱱᱟᱭ ᱵᱤᱫᱷᱟᱭᱚᱠ, ᱢᱚᱦᱮᱥᱯᱩᱨ ᱵᱤᱫᱷᱟᱱᱥᱚᱵᱷᱟ ᱥᱤᱴ ᱠᱷᱚᱱ ᱫᱚ ᱥᱴᱤᱯᱷᱟᱱ ᱢᱟᱨᱟᱱᱰᱤ ᱠᱟᱱᱟᱭ ᱵᱤᱫᱷᱟᱭᱚᱠ᱾ ᱟᱨ ᱱᱚᱣᱟ ᱨᱟᱡᱽᱢᱟᱦᱟᱞ ᱵᱤᱫᱷᱟᱱᱥᱚᱵᱷᱟ ᱥᱤᱴ, ᱵᱳᱨᱤᱭᱳ ᱵᱤᱫᱷᱟᱱᱥᱚᱵᱷᱟ ᱥᱤᱴ ᱟᱨ ᱵᱟᱨᱦᱮᱴ ᱵᱤᱫᱷᱟᱱᱥᱚᱵᱷᱟ ᱥᱤᱴ, ᱱᱚᱣᱟ ᱠᱚᱫᱚ ᱥᱟᱦᱮᱵᱽᱜᱚᱸᱡᱽ ᱡᱮᱞᱟ ᱨᱮ ᱢᱮᱱᱟᱜᱼᱟ᱾ ᱟᱨ ᱚᱱᱠᱟᱜᱮ ᱡᱟᱦᱟᱸ ᱞᱤᱴᱤᱯᱟᱲᱟ ᱵᱤᱫᱷᱟᱱᱥᱚᱵᱷᱟ ᱥᱤᱴ, ᱯᱟᱠᱩᱲ ᱵᱤᱫᱷᱟᱱᱥᱚᱵᱷᱟ ᱥᱤᱴ ᱟᱨ ᱢᱚᱦᱮᱥᱯᱩᱨ ᱵᱤᱫᱷᱟᱱᱥᱚᱵᱷᱟ ᱥᱤᱴ, ᱱᱚᱣᱟ ᱫᱚ ᱯᱟᱠᱩᱲ ᱡᱮᱞᱟ ᱨᱮ ᱢᱮᱱᱟᱜᱼᱟ᱾ ᱛᱚᱵᱮ ᱱᱩᱠᱩ ᱠᱚ ᱡᱩᱫᱤ ᱵᱤᱫᱷᱟᱭᱚᱠ ᱟᱯᱮ ᱨᱮᱱ ᱠᱟᱱᱟ ᱠᱚ ᱱᱤᱛᱚᱜ, ᱟᱨ ᱱᱚᱣᱟ ᱠᱚ ᱵᱤᱫᱷᱟᱱᱥᱚᱵᱷᱟ ᱪᱷᱮᱛᱨᱚ ᱡᱩᱫᱤ ᱠᱟᱱᱟ, ᱟᱯᱮᱭᱟᱜ ᱮᱢᱮᱞᱮ ᱮᱨᱤᱭᱟ ᱠᱟᱱᱟ, ᱛᱚ ᱟᱯᱮ ᱴᱷᱮᱱ ᱫᱚ ᱦᱟᱸᱜ ᱚᱱᱮᱧ ᱞᱟᱹᱭ ᱠᱮᱫ ᱞᱮᱠᱟ 1 ᱡᱩᱱ ᱦᱤᱞᱳᱜ ᱵᱷᱳᱴ ᱦᱩᱭᱩᱜᱼᱟ᱾ ᱚᱱᱟ ᱛᱟᱭᱚᱢ ᱫᱮᱞᱟ ᱵᱚᱱ ᱧᱮᱞ ᱞᱮᱜᱮ ᱜᱳᱰᱰᱟ, ᱜᱳᱰᱰᱟ ᱞᱳᱠᱥᱚᱵᱷᱟ ᱪᱷᱮᱛᱨᱚ, ᱜᱳᱰᱰᱟ ᱞᱳᱠᱥᱚᱵᱷᱟ ᱥᱤᱴ᱾ ᱛᱚ ᱜᱳᱰᱰᱟ ᱞᱳᱠᱥᱚᱵᱷᱟ ᱥᱤᱴ ᱛᱟᱞᱟᱨᱮ ᱚᱠᱟ ᱠᱚ ᱵᱤᱫᱷᱟᱱᱥᱚᱵᱷᱟ ᱪᱷᱮᱛᱨᱚ ᱥᱮ ᱚᱠᱟ ᱠᱚ ᱵᱤᱫᱷᱟᱱᱥᱚᱵᱷᱟ ᱥᱤᱴ ᱠᱟᱱᱟ, ᱚᱱᱟ ᱜᱮ ᱫᱮᱞᱟ ᱵᱚᱱ ᱵᱟᱲᱟᱭ ᱞᱮᱜᱮ᱾ ᱛᱚ ᱜᱳᱰᱰᱟ ᱞᱳᱠᱥᱚᱵᱷᱟ ᱥᱤᱴ ᱛᱟᱞᱟᱨᱮ ᱱᱚᱣᱟ ᱠᱚ ᱵᱤᱫᱷᱟᱱᱥᱚᱵᱷᱟ ᱥᱤᱴ ᱢᱮᱱᱟᱜᱼᱟ᱾ ᱡᱟᱨᱢᱩᱱᱰᱤ ᱵᱤᱫᱷᱟᱱᱥᱚᱵᱷᱟ ᱥᱤᱴ, ᱢᱚᱫᱷᱩᱯᱩᱨ ᱵᱤᱫᱷᱟᱱᱥᱚᱵᱷᱟ ᱥᱤᱴ, ᱫᱮᱣᱜᱷᱚᱨ ᱵᱤᱫᱷᱟᱱᱥᱚᱵᱷᱟ ᱥᱤᱴ, ᱯᱚᱲᱮᱭᱟᱦᱟᱴ ᱵᱤᱫᱷᱟᱱᱥᱚᱵᱷᱟ ᱥᱤᱴ, ᱜᱳᱰᱰᱟ ᱵᱤᱫᱷᱟᱱᱥᱚᱵᱷᱟ ᱥᱤᱴ ᱟᱨ ᱢᱟᱦᱟᱜᱟᱢᱟ ᱵᱤᱫᱷᱟᱱᱥᱚᱵᱷᱟ ᱥᱤᱴ᱾ ᱛᱚ ᱱᱚᱣᱟ ᱡᱟᱨᱢᱩᱱᱰᱤ ᱵᱤᱫᱷᱟᱱᱥᱚᱵᱷᱟ ᱥᱤᱴ ᱠᱷᱚᱱ ᱮᱢᱮᱞᱮ ᱫᱚ ᱠᱟᱱᱟᱭ ᱵᱟᱫᱚᱞ ᱯᱟᱛᱨᱞᱮᱠ ᱥᱮ ᱵᱤᱫᱷᱟᱭᱚᱠ ᱫᱚ ᱠᱟᱱᱟᱭ ᱵᱟᱫᱚᱞ ᱯᱟᱛᱨᱞᱮᱠ᱾ ᱢᱚᱫᱷᱩᱯᱩᱨ ᱵᱤᱫᱷᱟᱱᱥᱚᱵᱷᱟ ᱥᱤᱴ ᱠᱷᱚᱱ ᱫᱚ ᱦᱟᱯᱷᱤᱡᱩᱞ ᱦᱟᱥᱟᱱ ᱠᱟᱱᱟᱭ, ᱫᱮᱣᱜᱷᱚᱨ ᱵᱤᱫᱷᱟᱱᱥᱚᱵᱷᱟ ᱥᱤᱴ ᱠᱷᱚᱱ ᱫᱚ ᱱᱟᱨᱟᱭᱚᱱ ᱫᱟᱥ ᱠᱟᱱᱟᱭ, ᱟᱨ ᱯᱚᱲᱤᱭᱟᱦᱟᱴ ᱵᱤᱫᱷᱟᱱᱥᱚᱵᱷᱟ ᱥᱤᱴ ᱠᱷᱚᱱ ᱫᱚ ᱯᱨᱚᱫᱤᱯ ᱡᱟᱫᱚᱵ ᱠᱟᱱᱟᱭ ᱵᱤᱫᱷᱟᱭᱚᱠ, ᱟᱨ ᱜᱳᱰᱰᱟ ᱵᱤᱫᱷᱟᱱᱥᱚᱵᱷᱟ ᱥᱤᱴ ᱠᱷᱚᱱ ᱫᱚ ᱚᱢᱤᱛ ᱠᱩᱢᱟᱨ ᱢᱚᱱᱰᱚᱞ ᱠᱟᱱᱟᱭ ᱵᱤᱫᱷᱟᱭᱚᱠ, ᱟᱨ ᱢᱟᱦᱟᱜᱟᱢᱟ ᱵᱤᱫᱷᱟᱱᱥᱚᱵᱷᱟ ᱥᱤᱴ ᱠᱷᱚᱱ ᱫᱚ ᱫᱤᱯᱤᱠᱟ ᱯᱟᱱᱰᱮ ᱥᱤᱝ ᱱᱩᱭ ᱠᱟᱱᱟᱭ ᱵᱤᱫᱷᱟᱭᱚᱠ᱾ ᱛᱚ ᱱᱩᱠᱩ ᱠᱚ ᱵᱤᱫᱷᱟᱭᱚᱠ ᱡᱩᱫᱤ ᱟᱯᱮ ᱨᱮᱱ ᱠᱟᱱᱟ ᱠᱚ ᱥᱮ ᱱᱚᱣᱟ ᱠᱚ ᱵᱤᱫᱷᱟᱱᱥᱚᱵᱷᱟ ᱪᱷᱮᱛᱨᱚ ᱡᱩᱫᱤ ᱟᱯᱮᱭᱟᱜ ᱠᱟᱱᱟ, ᱛᱚ ᱟᱯᱮ ᱴᱷᱮᱱ ᱫᱚ ᱵᱩᱡᱷᱟᱹᱣ ᱯᱮ ᱡᱮ ᱟᱯᱮ ᱴᱷᱮᱱ ᱫᱚ ᱢᱩᱪᱟᱹᱫ ᱨᱮ 1 ᱡᱩᱱ ᱦᱤᱞᱳᱜ ᱵᱷᱳᱴ ᱦᱩᱭᱩᱜᱼᱟ ᱟᱨ ᱟᱯᱮ ᱫᱚ ᱜᱳᱰᱰᱟ ᱞᱳᱠᱥᱚᱵᱷᱟ ᱨᱮᱱ ᱦᱚᱲ ᱠᱟᱱᱟ ᱯᱮ᱾ ᱡᱟᱦᱟᱸ ᱡᱟᱨᱢᱩᱱᱰᱤᱧ ᱞᱟᱹᱭ ᱠᱮᱫ ᱛᱟᱵᱚᱱᱟ ᱵᱤᱫᱷᱟᱱᱥᱚᱵᱷᱟ ᱥᱤᱴ, ᱚᱱᱟ ᱫᱚ ᱦᱟᱸᱜ ᱫᱩᱢᱠᱟ ᱡᱮᱞᱟ ᱨᱮᱜᱮ ᱢᱮᱱᱟᱜᱼᱟ᱾ ᱟᱨ ᱢᱚᱫᱷᱩᱯᱩᱨ ᱟᱨ ᱫᱮᱣᱜᱷᱚᱨ, ᱱᱚᱣᱟ ᱠᱤᱱ ᱵᱤᱫᱷᱟᱱᱥᱚᱵᱷᱟ ᱥᱤᱴ ᱫᱚ ᱦᱟᱸᱜ ᱫᱮᱣᱜᱷᱚᱨ ᱡᱮᱞᱟ ᱨᱮ, ᱟᱨ ᱯᱚᱲᱮᱭᱟᱦᱟᱴ, ᱜᱳᱰᱰᱟ ᱟᱨ ᱢᱟᱦᱟᱜᱟᱢᱟ, ᱱᱚᱣᱟ ᱠᱚᱫᱚ ᱜᱳᱰᱰᱟ ᱡᱮᱞᱟ ᱨᱮ ᱢᱮᱱᱟᱜᱼᱟ᱾ ᱛᱚᱵᱮ ᱢᱩᱪᱟᱹᱫ ᱨᱮ ᱡᱟᱦᱟᱸ ᱞᱟᱹᱭ ᱵᱟᱹᱠᱤ ᱢᱮᱱᱟᱜ ᱛᱟᱵᱚᱱᱟ ᱥᱮ ᱞᱟᱹᱭᱤᱧ ᱵᱟᱹᱠᱤ ᱟᱠᱟᱫ ᱛᱟᱵᱚᱱᱟ, ᱚᱱᱟ ᱫᱚ ᱫᱩᱢᱠᱟ ᱞᱳᱠᱥᱚᱵᱷᱟ ᱥᱤᱴ᱾ ᱱᱚᱣᱟ ᱫᱚ ᱡᱚᱛᱚ ᱠᱷᱚᱱ ᱜᱚᱨᱚᱢ ᱥᱤᱴ ᱵᱚᱱ ᱢᱮᱱ ᱫᱟᱲᱮᱭᱟᱜᱼᱟ᱾ ᱡᱟᱦᱟᱸ ᱴᱷᱮᱱ ᱠᱷᱚᱱ ᱡᱷᱟᱲᱠᱷᱚᱸᱰ ᱢᱩᱠᱛᱤ ᱢᱳᱨᱪᱟ ᱨᱮᱱ ᱥᱩᱯᱨᱤᱢᱳ ᱨᱮᱱ ᱞᱟᱹᱴᱩᱭᱤᱡ ᱠᱤᱢᱤᱱ ᱡᱟᱦᱟᱸᱭ ᱫᱩᱨᱜᱟ ᱥᱚᱨᱮᱱ ᱨᱮᱱ ᱵᱟᱹᱦᱩ ᱥᱤᱛᱟ ᱥᱚᱨᱮᱱ ᱮ ᱛᱤᱸᱜᱩ ᱟᱠᱟᱱᱟ᱾ ᱛᱚ ᱱᱚᱣᱟ ᱞᱳᱠᱥᱚᱵᱷᱟ ᱥᱤᱴ, ᱫᱩᱢᱠᱟ ᱞᱳᱠᱥᱚᱵᱷᱟ ᱥᱤᱴ ᱛᱟᱞᱟᱨᱮ ᱪᱮᱫ ᱠᱚ ᱵᱤᱫᱷᱟᱱᱥᱚᱵᱷᱟ ᱥᱤᱴ ᱢᱮᱱᱟᱜᱼᱟ ᱥᱮ ᱚᱠᱚᱭ ᱠᱚ ᱮᱢᱮᱞᱮ ᱠᱟᱱᱟ ᱠᱚ, ᱚᱱᱟ ᱛᱮᱞᱮ ᱵᱚᱱ ᱵᱟᱰᱟᱭ ᱞᱟᱹᱜᱤᱫ᱾ ᱛᱚ ᱫᱩᱢᱠᱟ ᱞᱳᱠᱥᱚᱵᱷᱟ ᱥᱤᱴ ᱛᱟᱞᱟᱨᱮ ᱱᱚᱣᱟ ᱠᱚ ᱵᱤᱫᱷᱟᱱᱥᱚᱵᱷᱟ ᱥᱤᱴ ᱠᱟᱱᱟ ᱥᱮ ᱱᱚᱣᱟ ᱠᱚ ᱵᱤᱫᱷᱟᱱᱥᱚᱵᱷᱟ ᱪᱷᱮᱛᱨᱚ ᱠᱟᱱᱟ ᱥᱮ ᱱᱩᱠᱩ ᱠᱚ ᱮᱢᱮᱞᱮ ᱠᱟᱱᱟ ᱠᱚ, ᱚᱱᱟ ᱟᱯᱮᱧ ᱞᱟᱹᱭ ᱟᱯᱮ ᱨᱮᱜᱮ᱾ ᱥᱤᱠᱟᱨᱤᱯᱟᱲᱟ ᱵᱤᱫᱷᱟᱱᱥᱚᱵᱷᱟ ᱪᱷᱮᱛᱨᱚ, ᱱᱟᱞᱟ ᱵᱤᱫᱷᱟᱱᱥᱚᱵᱷᱟ ᱪᱷᱮᱛᱨᱚ, ᱡᱟᱢᱛᱟᱲᱟ ᱵᱤᱫᱷᱟᱱᱥᱚᱵᱷᱟ ᱪᱷᱮᱛᱨᱚ, ᱫᱩᱢᱠᱟ ᱵᱤᱫᱷᱟᱱᱥᱚᱵᱷᱟ ᱪᱷᱮᱛᱨᱚ, ᱡᱟᱢᱟ ᱵᱤᱫᱷᱟᱱᱥᱚᱵᱷᱟ ᱪᱷᱮᱛᱨᱚ ᱟᱨ ᱥᱟᱨᱟᱴ ᱵᱤᱫᱷᱟᱱᱥᱚᱵᱷᱟ ᱪᱷᱮᱛᱨᱚ᱾ ᱱᱚᱣᱟ ᱠᱚ ᱵᱤᱫᱷᱟᱱᱥᱚᱵᱷᱟ ᱪᱷᱮᱛᱨᱚ ᱥᱮ ᱮᱢᱮᱞᱮ ᱮᱨᱤᱭᱟ ᱫᱚ ᱫᱩᱢᱠᱟ ᱞᱳᱠᱥᱚᱵᱷᱟ ᱥᱤᱴ ᱛᱟᱞᱟᱨᱮ ᱦᱤᱡᱩᱜ ᱠᱟᱱᱟ, ᱫᱩᱢᱠᱟ ᱮᱢᱯᱤ ᱮᱨᱤᱭᱟ ᱛᱟᱞᱟᱨᱮ ᱠᱟᱱᱟ᱾ ᱛᱚ ᱥᱤᱠᱟᱨᱤᱯᱟᱲᱟ ᱵᱤᱫᱷᱟᱱᱥᱚᱵᱷᱟ ᱪᱷᱮᱛᱨᱚ ᱨᱮᱱ ᱵᱤᱫᱷᱟᱭᱚᱠ ᱥᱮ ᱮᱢᱮᱞᱮ ᱫᱚ ᱠᱟᱱᱟᱭ ᱱᱚᱞᱤᱱ ᱥᱚᱨᱮᱱ, ᱱᱟᱞᱟ ᱵᱤᱫᱷᱟᱱᱥᱚᱵᱷᱟ ᱪᱷᱮᱛᱨᱚ ᱨᱮᱱ ᱵᱤᱫᱷᱟᱭᱚᱠ ᱥᱮ ᱮᱢᱮᱞᱮ ᱫᱚ ᱠᱟᱱᱟᱭ ᱨᱚᱵᱤᱱᱫᱨᱚᱱᱟᱛᱷ ᱢᱟᱦᱟᱛᱚ, ᱡᱟᱢᱛᱟᱲᱟ ᱵᱤᱫᱷᱟᱱᱥᱚᱵᱷᱟ ᱥᱤᱴ ᱨᱮᱱ ᱵᱤᱫᱷᱟᱭᱚᱠ ᱥᱮ ᱮᱢᱮᱞᱮ ᱫᱚ ᱠᱟᱱᱟᱭ ᱤᱨᱯᱷᱟᱱ ᱟᱱᱥᱟᱨᱤ, ᱫᱩᱢᱠᱟ ᱵᱤᱫᱷᱟᱱᱥᱚᱵᱷᱟ ᱥᱤᱴ ᱨᱮᱱ ᱵᱤᱫᱷᱟᱭᱚᱠ ᱥᱮ ᱮᱢᱮᱞᱮ ᱫᱚ ᱠᱟᱱᱟᱭ ᱵᱟᱥᱚᱱᱛ ᱥᱚᱨᱮᱱ, ᱟᱨ ᱡᱟᱢᱟ ᱵᱤᱫᱷᱟᱱᱥᱚᱵᱷᱟ ᱥᱤᱴ ᱨᱮᱱ ᱵᱤᱫᱷᱟᱭᱚᱠ ᱥᱮ ᱮᱢᱮᱞᱮ ᱫᱚ ᱥᱤᱛᱟ ᱥᱚᱨᱮᱱ ᱮ ᱛᱟᱦᱮᱸ ᱠᱟᱱᱟ, ᱢᱮᱱᱠᱷᱟᱱ ᱱᱤᱛ ᱫᱚ ᱤᱥᱛᱤᱯᱷᱟᱭ ᱮᱢ ᱠᱟᱜᱼᱟ, ᱚᱱᱟ ᱫᱚ ᱠᱷᱟᱹᱞᱤ ᱜᱮᱭᱟ ᱱᱟᱦᱟᱜ᱾ ᱟᱨ ᱥᱟᱨᱟᱴ ᱵᱤᱫᱷᱟᱱᱥᱚᱵᱷᱟ ᱪᱷᱮᱛᱨᱚ ᱨᱮᱱ ᱵᱤᱫᱷᱟᱭᱚᱠ ᱥᱮ ᱮᱢᱮᱞᱮ ᱫᱚ ᱠᱟᱱᱟᱭ ᱨᱚᱱᱫᱷᱤᱨ ᱠᱩᱢᱟᱨ ᱥᱤᱝ᱾ ᱟᱨ ᱥᱤᱠᱟᱨᱤᱯᱟᱲᱟ ᱵᱤᱫᱷᱟᱱᱥᱚᱵᱷᱟ ᱥᱤᱴ ᱡᱟᱦᱟᱸᱧ ᱞᱟᱹᱭ ᱠᱮᱜᱼᱟ, ᱚᱱᱟ ᱫᱚ ᱫᱩᱢᱠᱟ ᱡᱮᱞᱟ ᱨᱮᱜᱮ ᱢᱮᱱᱟᱜᱼᱟ᱾ ᱟᱨ ᱱᱟᱞᱟ ᱟᱨ ᱡᱟᱢᱛᱟᱲᱟ, ᱱᱚᱣᱟ ᱠᱤᱱ ᱵᱤᱫᱷᱟᱱᱥᱚᱵᱷᱟ ᱥᱤᱴ ᱫᱚ ᱡᱟᱢᱛᱟᱲᱟ ᱡᱮᱞᱟ ᱨᱮ ᱢᱮᱱᱟᱜᱼᱟ᱾ ᱟᱨ ᱫᱩᱢᱠᱟ ᱟᱨ ᱡᱟᱢᱟ, ᱱᱚᱣᱟ ᱠᱤᱱ ᱵᱤᱫᱷᱟᱱᱥᱚᱵᱷᱟ ᱥᱤᱴ ᱫᱚ ᱫᱩᱢᱠᱟ ᱡᱮᱞᱟ ᱨᱮᱜᱮ᱾ ᱟᱨ ᱡᱟᱦᱟᱸ ᱥᱟᱨᱟᱴ ᱵᱤᱫᱷᱟᱱᱥᱚᱵᱷᱟ ᱪᱷᱮᱛᱨᱚ, ᱱᱚᱣᱟ ᱫᱚ ᱦᱟᱸᱜ ᱫᱮᱣᱜᱷᱚᱨ ᱡᱮᱞᱟ ᱨᱮ᱾ ᱢᱮᱱᱠᱷᱟᱱ ᱢᱤᱫᱴᱮᱱ ᱠᱟᱛᱷᱟ ᱢᱩᱪᱟᱹᱫ ᱨᱮᱧ ᱞᱟᱹᱭ ᱟᱯᱮᱭᱟ, ᱡᱮ ᱡᱟᱦᱟᱸ ᱴᱷᱮᱡ ᱫᱚ ᱦᱟᱸᱜ ᱡᱩᱫᱤ ᱯᱩᱨᱟᱹ ᱡᱟᱹᱥᱛᱤ ᱢᱟᱨᱟᱝ ᱮᱨᱤᱭᱟ ᱡᱩᱫᱤ ᱚᱱᱟ ᱡᱮᱞᱟ ᱨᱮᱱᱟᱜ ᱵᱟᱠᱚ ᱦᱟᱛᱟᱣ ᱠᱟᱫᱟ ᱚᱠᱟᱴᱟᱜ ᱞᱳᱠᱥᱚᱵᱷᱟ ᱨᱮ, ᱛᱚ ᱚᱱᱟ ᱫᱚ ᱦᱟᱸᱜ ᱱᱚᱰᱮ ᱫᱚ ᱵᱟᱠᱚ ᱦᱟᱛᱟᱣ ᱠᱟᱫᱟ᱾ ᱡᱮᱢᱚᱱ ᱥᱟᱨᱟᱴ ᱵᱤᱫᱷᱟᱱᱥᱚᱵᱷᱟ ᱡᱟᱦᱟᱸ ᱠᱟᱱᱟ, ᱡᱮᱢᱚᱱ ᱥᱟᱨᱟᱴ ᱵᱤᱫᱷᱟᱱᱥᱚᱵᱷᱟ ᱪᱷᱮᱛᱨᱚ ᱨᱮᱫᱚ ᱦᱟᱸᱜ ᱡᱟᱢᱛᱟᱲᱟ ᱨᱮᱱᱟᱜ ᱦᱚᱸ ᱛᱷᱚᱲᱟ ᱜᱟᱱ ᱦᱤᱸᱥ ᱢᱮᱱᱟᱜ ᱜᱮᱭᱟ, ᱡᱟᱢᱛᱟᱲᱟ ᱡᱮᱞᱟ ᱨᱮᱱᱟᱜ ᱦᱚᱸ᱾ ᱢᱮᱱᱠᱷᱟᱱ ᱦᱚᱯᱚᱱ ᱢᱟᱨᱟᱝ ᱦᱤᱸᱥ ᱯᱟᱞᱮ ᱢᱮᱱᱟᱜᱼᱟ, ᱚᱱᱟ ᱤᱭᱟᱹᱛᱮ ᱚᱱᱟ ᱫᱚ ᱵᱟᱠᱚ ᱚᱞ ᱟᱠᱟᱫᱼᱟ᱾ ᱛᱚᱵᱮ ᱴᱷᱤᱠ ᱜᱮᱭᱟ, ᱱᱚᱜᱼᱚ ᱱᱤᱝᱠᱟ ᱯᱮ ᱵᱟᱰᱟᱭ ᱠᱮᱫ ᱛᱟᱵᱚᱱᱟ, ᱟᱹᱰᱤ ᱢᱟᱨᱟᱝ ᱵᱷᱤᱰᱤᱭᱳ ᱯᱟᱞᱮ ᱦᱩᱭᱱᱟ᱾ ᱟᱨ ᱡᱩᱫᱤ ᱱᱚᱣᱟ ᱵᱷᱤᱰᱤᱭᱳ ᱯᱩᱨᱟᱹ ᱯᱮ ᱧᱮᱞ ᱠᱮᱫ ᱛᱟᱵᱚᱱᱟ, ᱛᱚ ᱟᱯᱮ ᱠᱚ ᱟᱹᱰᱤ ᱟᱹᱰᱤ ᱥᱟᱨᱦᱟᱣ ᱤᱧ ᱮᱢᱟ ᱯᱮᱭᱟ᱾ ᱟᱨ ᱡᱩᱫᱤ ᱟᱯᱮ ᱯᱮ ᱵᱩᱡᱷᱟᱹᱣᱮᱫᱼᱟ ᱡᱮ ᱱᱚᱣᱟ ᱟᱹᱰᱤ ᱢᱚᱦᱚᱛᱟᱱ ᱜᱮᱭᱟ, ᱦᱚᱲ ᱵᱟᱰᱟᱭ ᱞᱟᱹᱠᱛᱤ ᱠᱟᱱᱟ, ᱛᱚ ᱱᱚᱣᱟ ᱵᱷᱤᱰᱤᱭᱳ ᱥᱮᱭᱟᱨ ᱛᱟᱵᱚᱱ ᱯᱮ ᱟᱨ ᱮᱴᱟᱜ ᱠᱚᱦᱚᱸ ᱵᱟᱰᱟᱭ ᱦᱚᱪᱚ ᱠᱚ ᱛᱟᱵᱚᱱ ᱯᱮ᱾ ᱢᱟ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱤᱱᱟᱹᱜ ᱜᱮ᱾ ᱟᱨᱦᱚᱸ ᱜᱟᱯᱟ ᱱᱟᱜ ᱚᱱᱠᱟ ᱜᱮ, ᱜᱟᱯᱟ ᱱᱟᱦᱟᱜ ᱚᱱᱠᱟ ᱜᱮ ᱤᱢᱯᱚᱨᱴᱮᱱᱴ ᱵᱷᱤᱰᱤᱭᱳ ᱟᱛᱮᱧ ᱧᱟᱯᱟᱢᱟ ᱟᱯᱮ ᱥᱟᱶ᱾ ᱛᱚ ᱢᱟ ᱥᱟᱱᱟᱢ ᱠᱚ ᱢᱩᱪᱟᱹᱫ ᱡᱚᱦᱟᱨ᱾